ᱫᱤᱥᱚᱢ ᱦᱚᱲ ᱠᱚ, ᱛᱮᱦᱮᱧ ᱦᱟᱸᱜ ᱱᱤᱡᱮ ᱦᱚᱸ ᱠᱟᱹᱴᱤᱡ ᱥᱟᱨᱛᱷᱚᱠ ᱵᱩᱡᱩᱜ ᱠᱟᱱᱟ, ᱠᱟᱨᱚᱱ ᱡᱟᱦᱟᱸᱭ ᱜᱮ ᱟᱵᱚᱣᱟᱜ ᱫᱤᱥᱚᱢ ᱞᱟᱹᱜᱤᱫ, ᱥᱟᱶᱛᱟ ᱞᱟᱹᱜᱤᱫ ᱟᱹᱰᱤ ᱜᱟᱱ ᱠᱚ ᱠᱟᱹᱢᱤ ᱟᱠᱟᱫ ᱛᱟᱵᱚᱱᱟ, ᱟᱠᱚᱣᱟᱜ ᱡᱟᱦᱟᱸ ᱡᱟᱭᱜᱟ ᱠᱚᱨᱮ ᱟᱠᱚᱣᱟᱜ ᱟᱜᱟᱢ ᱱᱟᱜᱟᱢ ᱠᱟᱛᱷᱟ ᱡᱟᱦᱟᱸ ᱠᱚᱨᱮ ᱡᱚᱲᱟᱣ ᱢᱮᱱᱟᱜᱼᱟ, ᱡᱩᱫᱤ ᱚᱱᱟ ᱠᱚᱨᱮ ᱱᱤᱝᱠᱟᱱ ᱦᱚᱲ ᱥᱮᱴᱮᱨᱚᱜᱼᱟ, ᱩᱱ ᱥᱚᱢᱚᱭ ᱢᱚᱱᱮ ᱠᱟᱹᱴᱤᱡ ᱛᱨᱤᱯᱛᱤ ᱵᱩᱡᱷᱟᱹᱜᱼᱟ ᱡᱮ ᱵᱟᱝ, ᱜᱚᱢᱠᱮ ᱱᱚᱰᱮᱭ ᱛᱟᱦᱮᱸ ᱠᱟᱱᱟ, ᱱᱚᱣᱟ ᱡᱟᱭᱜᱟ ᱨᱮ ᱦᱟᱨᱟ ᱵᱩᱨᱩ ᱞᱮᱱᱟ, ᱱᱚᱣᱟ ᱱᱚᱣᱟ ᱠᱚᱭ ᱠᱟᱹᱢᱤ ᱞᱮᱜᱼᱟ, ᱤᱧ ᱦᱚᱸ ᱱᱚᱣᱟ ᱡᱟᱭᱜᱟ ᱨᱤᱧ ᱥᱮᱴᱮᱨ ᱫᱟᱲᱮ ᱟᱠᱟᱫᱼᱟ ᱥᱮ ᱱᱚᱰᱮ ᱤᱧ ᱦᱚᱸ ᱢᱤᱱᱟᱹᱧᱟ᱾ ᱛᱚ ᱱᱚᱰᱮ ᱦᱟᱸᱜ ᱩᱱᱠᱩ ᱵᱟᱠᱷᱳᱞ ᱨᱮᱱ ᱜᱮ ᱢᱮᱱᱫᱚ ᱟᱵᱚᱨᱮᱱ ᱡᱟᱦᱟᱸᱭ ᱠᱚᱵᱤ ᱜᱩᱨᱩ ᱥᱟᱹᱫᱷᱩ ᱨᱟᱢᱪᱟᱸᱫᱽ ᱜᱚᱢᱠᱮᱭᱟᱜ ᱟᱱᱟᱞ ᱜᱚᱱᱟᱞ ᱵᱟᱠᱷᱳᱞ ᱨᱮ ᱛᱮᱦᱮᱧ ᱥᱟᱶᱛᱟ ᱮᱵᱷᱮᱱ ᱢᱮᱱᱟᱭᱟ᱾ ᱟᱫᱚ ᱱᱩᱠᱩ ᱥᱟᱞᱟᱜ ᱠᱟᱹᱴᱤᱡ ᱞᱤᱧ ᱨᱚᱯᱚᱲ ᱧᱚᱜᱚᱜᱼᱟ ᱦᱟᱸᱜ, ᱟᱹᱰᱤ ᱵᱮᱥ, ᱟᱹᱰᱤ ᱱᱟᱯᱟᱭ ᱛᱮ ᱪᱮᱥᱴᱟᱭᱮᱫᱟᱞᱤᱧ᱾ ᱟᱫᱚ ᱱᱚᱰᱮ ᱦᱟᱸᱜ ᱩᱱᱠᱩ ᱨᱮᱱ ᱡᱟᱦᱟᱸᱭ ᱵᱚᱝᱥᱚᱫᱷᱚᱨ ᱠᱚ ᱢᱮᱱᱟᱜ ᱠᱚᱣᱟ, ᱠᱟᱹᱴᱤᱡ ᱩᱯᱨᱩᱢ ᱦᱟᱛᱟᱣ ᱛᱟᱠᱚᱣᱟ ᱵᱚᱱ᱾ ᱠᱟᱹᱴᱤᱡ ᱱᱩᱠᱩ ᱦᱚᱸ ᱜᱟᱯᱟ ᱢᱮᱭᱟᱝ ᱯᱚᱨᱚᱵᱽ ᱠᱟᱱ ᱛᱟᱵᱚᱱᱟ, ᱛᱚ ᱥᱤᱞᱫᱟᱹ ᱵᱟᱡᱟᱨ ᱥᱮᱱ ᱠᱚ ᱪᱟᱞᱟᱜ ᱞᱟᱹᱜᱤᱫ᱾ ᱛᱚ ᱠᱟᱹᱴᱤᱡ ᱱᱩᱠᱩ ᱠᱚᱫᱚ ᱵᱚᱱ ᱟᱲᱟᱜ ᱠᱟᱠᱚᱣᱟ, ᱟᱨᱚ ᱦᱟᱸᱜ ᱟᱵᱚᱨᱮᱱ ᱡᱟᱦᱟᱸᱭ ᱚᱱᱠᱟᱱ ᱜᱚᱢᱠᱮ ᱢᱮᱱᱟᱜ ᱠᱚᱣᱟ, ᱰᱤᱴᱮᱞᱥ ᱠᱚ ᱞᱟᱹᱭ ᱫᱟᱲᱮᱭᱟᱵᱚᱱᱟ, ᱩᱱᱠᱩ ᱥᱟᱞᱟᱜ ᱵᱚᱱ ᱨᱚᱯᱚᱲ ᱧᱚᱜᱚᱜᱼᱟ᱾ ᱟᱪᱪᱷᱟ ᱜᱚᱢᱠᱮ, ᱢᱟᱥᱮ ᱠᱟᱹᱴᱤᱡ ᱩᱯᱨᱩᱢ ᱛᱷᱚᱲᱟᱢ ᱞᱟᱹᱭ ᱛᱟᱢᱟ, ᱢᱟᱱᱮ ᱟᱵᱚᱨᱮᱱ ᱡᱟᱦᱟᱸᱭ ᱠᱚᱵᱤ ᱜᱩᱨᱩ ᱥᱟᱞᱟᱜ ᱚᱠᱟ ᱞᱮᱠᱟ ᱥᱟᱹᱜᱟᱹᱭ ᱛᱟᱢ, ᱟᱢ ᱫᱚ ᱪᱮᱫ ᱞᱮᱠᱟᱢ ᱦᱩᱭᱩᱜᱼᱟ? ᱥᱟᱹᱫᱷᱩ ᱨᱟᱢᱪᱟᱸᱫᱽ ᱤᱧ ᱫᱚ ᱜᱚᱲᱚᱢ ᱦᱟᱲᱟᱢ ᱠᱟᱱᱟᱭ, ᱤᱧ ᱵᱟ ᱟᱨ ᱟᱡ ᱵᱟ᱾ ᱟᱪᱪᱷᱟ, ᱟᱢ ᱵᱟᱵᱟ ᱟᱨ ᱟᱡ ᱵᱟ ᱠᱷᱚᱱ ᱩᱱᱤ ᱫᱚ ᱥᱟᱹᱫᱷᱩ ᱨᱟᱢᱪᱟᱸᱫᱽ ᱫᱚ᱾ ᱚ, ᱟᱪᱪᱷᱟ, ᱟᱪᱪᱷᱟ᱾ ᱜᱚᱲᱚᱢ ᱦᱟᱲᱟᱢ ᱠᱟᱱᱟᱭ᱾ ᱟᱫᱚ ᱩᱱᱤ ᱫᱚ ᱵᱟᱨ ᱮᱨᱟ ᱜᱚᱸᱥᱟᱭ ᱠᱟᱱᱟᱭ᱾ ᱟᱨ ᱢᱤᱫᱴᱮᱱ ᱦᱟᱸᱜ ᱪᱮᱛᱟᱱ ᱥᱮᱫ ᱨᱮ ᱢᱮᱱᱟᱭᱟ, ᱪᱷᱩᱴᱠᱤ ᱵᱩᱲᱠᱤ᱾ ᱟᱪᱪᱷᱟ, ᱟᱪᱪᱷᱟ, ᱟᱪᱪᱷᱟ᱾ ᱟᱞᱮ ᱫᱚ ᱯᱨᱚᱛᱷᱚᱢ ᱯᱚᱠᱠᱷᱚ᱾ ᱟᱞᱮ ᱫᱚ ᱯᱨᱚᱛᱷᱚᱢ ᱯᱚᱠᱠᱷᱚ, ᱦᱟᱱᱠᱩ ᱫᱚ ᱫᱤᱛᱤᱭᱚ ᱯᱚᱠᱠᱷᱚ᱾ ᱚ, ᱟᱪᱪᱷᱟ, ᱟᱪᱪᱷᱟ, ᱟᱪᱪᱷᱟ᱾ ᱢᱟᱱᱮ ᱜᱚᱢᱠᱮ ᱨᱮᱱ ᱫᱚ ᱦᱟᱸᱜ ᱵᱟᱨᱭᱟ ᱠᱤᱱ ᱛᱟᱦᱮᱸ ᱠᱟᱱᱟ ᱥᱮ? ᱚ, ᱟᱯᱮ ᱫᱚ ᱯᱨᱚᱛᱷᱚᱢ ᱯᱚᱠᱠᱷᱚ ᱠᱟᱱᱟ ᱯᱮ᱾ ᱟᱪᱪᱷᱟ, ᱟᱪᱪᱷᱟ᱾ ᱟᱪᱪᱷᱟ ᱜᱚᱢᱠᱮ, ᱢᱟᱥᱮ ᱠᱟᱹᱴᱤᱡ ᱩᱯᱨᱩᱢ ᱛᱷᱚᱲᱟᱢ ᱞᱟᱹᱭ ᱛᱟᱢᱟ᱾ ᱟᱢᱟᱜ ᱦᱚᱸ᱾ ᱟᱹᱞᱤᱧᱟᱜ? ᱦᱳᱭ, ᱟᱹᱞᱤᱧ ᱫᱚ ᱦᱩᱭᱩᱜ ᱠᱟᱱᱟᱞᱤᱧ ᱨᱟᱢᱪᱟᱸᱫᱽ ᱢᱩᱨᱢᱩᱭᱤᱡ ᱦᱚᱯᱚᱱ ᱟᱨᱠᱤ, ᱡᱟᱦᱟᱸᱭ ᱢᱟᱨᱟᱝ ᱜᱚᱲᱚᱢ ᱛᱮᱫ ᱠᱚᱲᱟᱭᱤᱡ ᱦᱚᱯᱚᱱ ᱟᱨᱠᱤ ᱟᱹᱞᱤᱧ ᱫᱚ᱾ ᱟᱪᱪᱷᱟ, ᱟᱪᱪᱷᱟ, ᱢᱟᱨᱟᱝ ᱚᱱᱤᱞ ᱢᱩᱨᱢᱩ᱾ ᱚᱱᱤᱞ ᱢᱩᱨᱢᱩ᱾ ᱦᱳᱭ᱾ ᱦᱳᱭ, ᱟᱵᱚᱨᱮᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱨᱮᱱ ᱢᱟᱨᱟᱝ ᱜᱚᱲᱚᱢ ᱛᱮᱫ ᱠᱚᱲᱟᱭᱤᱡ ᱢᱟᱨᱟᱝ ᱦᱚᱯᱚᱱ᱾ ᱦᱳᱭ, ᱦᱳᱭ᱾ ᱟᱪᱪᱷᱟ, ᱟᱪᱪᱷᱟ, ᱛᱚ ᱡᱟᱭᱦᱳᱠ, ᱟᱭᱢᱟ ᱥᱟᱨᱦᱟᱣ᱾ ᱛᱚ ᱟᱨᱚ ᱦᱟᱸᱜ ᱱᱚᱰᱮ ᱢᱤᱫ ᱜᱚᱢᱠᱮ ᱦᱤᱡᱩᱜ ᱠᱟᱱ ᱛᱟᱵᱚᱱᱟ, ᱰᱤᱴᱮᱞᱥ ᱵᱚᱱ ᱨᱚᱯᱚᱲᱟ, ᱩᱱᱤᱭᱟᱜ ᱩᱯᱨᱩᱢ ᱦᱚᱸᱵᱚᱱ ᱦᱟᱛᱟᱣ ᱛᱟᱭᱟ᱾ ᱠᱟᱹᱴᱤᱡ ᱱᱚᱣᱟ ᱵᱟᱠᱷᱳᱞ ᱨᱮ ᱠᱟᱹᱴᱤᱡ ᱞᱤᱧ ᱨᱮᱥᱴ ᱞᱮᱜᱮ ᱟᱹᱞᱤᱧ ᱦᱚᱸ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱥᱟᱶᱛᱮ ᱛᱮᱦᱮᱧ ᱵᱤᱫᱩ ᱪᱟᱸᱫᱟᱱ ᱤᱭᱩᱴᱩᱵᱽ ᱪᱮᱱᱮᱞ ᱢᱮᱱᱫᱚ ᱥᱮᱴᱮᱨ ᱟᱠᱟᱱᱟᱞᱤᱧ ᱟᱵᱚᱣᱟᱜ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱰᱤᱥᱴᱨᱤᱠᱴ ᱨᱮᱱᱟᱜ ᱡᱟᱦᱟᱸ ᱱᱚᱣᱟ ᱡᱟᱭᱜᱟ ᱨᱮ ᱟᱹᱞᱤᱧ ᱢᱮᱱᱟᱜ ᱞᱤᱧᱟᱹ, ᱡᱟᱦᱟᱸ ᱵᱟᱠᱷᱳᱞ ᱨᱮ᱾ ᱛᱮᱦᱮᱧ ᱫᱚ ᱥᱟᱶᱛᱟ ᱮᱵᱷᱮᱱ ᱟᱹᱰᱤ ᱟᱭᱟᱜ ᱚᱱᱛᱚᱨ ᱡᱟᱯᱟᱜ ᱠᱷᱚᱡ ᱢᱤᱫᱴᱮᱱ ᱛᱨᱤᱯᱛᱤ ᱥᱮ ᱠᱚᱢᱯᱞᱤᱴ ᱮᱱ ᱞᱮᱠᱟᱭ ᱵᱩᱡᱷᱟᱹᱣᱮᱜᱼᱟ᱾ ᱠᱟᱨᱚᱱ ᱛᱮᱦᱮᱧ ᱡᱟᱦᱟᱸ ᱵᱟᱠᱷᱳᱞ ᱨᱮ ᱟᱹᱞᱤᱧ ᱱᱤᱛᱚᱜ ᱢᱮᱱᱟᱜ ᱞᱤᱧᱟᱹ, ᱱᱚᱣᱟ ᱫᱚ ᱦᱟᱸᱜ ᱟᱵᱚᱨᱮᱱ ᱡᱟᱦᱟᱸᱭ ᱠᱚᱵᱤ ᱜᱩᱨᱩ ᱥᱟᱫᱷᱩ ᱨᱟᱢᱪᱟᱸᱫᱽ ᱢᱩᱨᱢᱩᱣᱟᱜ ᱵᱟᱠᱷᱳᱞ ᱨᱮ᱾ ᱟᱨ ᱚᱱᱟ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱱ ᱚᱱᱟᱨ ᱟᱹᱞᱤᱧ ᱵᱟᱱᱟ ᱦᱚᱲ ᱜᱮ ᱩᱱ ᱥᱟᱺᱜᱤᱧ ᱠᱷᱚᱱ ᱞᱤᱧ ᱥᱮᱴᱮᱨ ᱟᱠᱟᱱᱟ ᱵᱟᱸᱠᱩᱲᱟ ᱠᱷᱚᱱᱟᱜ ᱱᱚᱣᱟ ᱥᱤᱞᱫᱟᱹ ᱛᱮ᱾ ᱟᱨ ᱛᱮᱦᱮᱧ ᱟᱵᱚ ᱵᱚᱱ ᱧᱟᱢ ᱟᱠᱟᱫᱮᱭᱟ, ᱵᱟᱝ ᱯᱷᱳᱱ ᱠᱟᱛᱮᱫ, ᱵᱟᱝ ᱠᱚᱱᱴᱟᱠᱴ ᱠᱟᱛᱮᱫ ᱞᱤᱧ ᱦᱮᱡ ᱟᱠᱟᱱᱟ, ᱮᱱᱛᱮ ᱨᱮᱦᱚᱸ ᱟᱹᱰᱤ ᱫᱟᱢᱟᱱ ᱥᱚᱢᱚᱭᱮ ᱮᱢ ᱟᱠᱟᱫ ᱞᱤᱧᱟᱹ᱾ ᱚᱱᱟ ᱞᱟᱹᱜᱤᱫ ᱟᱭᱢᱟ ᱜᱟᱱ ᱯᱩᱨᱩᱞ ᱞᱤᱧ ᱥᱟᱨᱦᱟᱣᱮᱭᱟ ᱱᱚᱣᱟ ᱥᱟᱶᱛᱟ ᱮᱵᱷᱮᱱ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱟᱨ ᱟᱭᱟᱜ ᱩᱯᱨᱩᱢ ᱠᱟᱹᱴᱤᱡ ᱟᱭᱟᱜ ᱢᱚᱪᱟ ᱠᱷᱚᱱ ᱜᱮᱵᱚᱱ ᱟᱸᱡᱚᱢ ᱥᱟᱸᱜᱮᱭᱟ᱾ ᱟᱪᱪᱷᱟ ᱜᱚᱢᱠᱮ, ᱢᱟᱥᱮ ᱯᱩᱭᱞᱩ ᱨᱮ ᱟᱵᱤᱱᱟᱜ ᱩᱯᱨᱩᱢ ᱠᱟᱹᱴᱤᱡ ᱵᱮᱱ ᱞᱟᱹᱭ ᱛᱟᱵᱮᱱᱟ᱾ ᱡᱚᱦᱟᱨ ᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱨᱤ ᱯᱩᱨᱱᱚ ᱪᱚᱱᱫᱨᱚ ᱥᱚᱨᱮᱱ᱾ ᱟᱨ ᱤᱧ ᱫᱚ ᱱᱚᱣᱟ ᱢᱟᱹᱡᱷᱤ ᱵᱟᱠᱷᱳᱞ ᱨᱤᱱᱤᱡ ᱜᱮ ᱜᱤᱫᱽᱨᱟᱹ ᱠᱟᱹᱱᱟᱹᱧ᱾ ᱟᱨ ᱢᱤᱫ ᱚᱠᱛᱚ ᱫᱚ ᱢᱟᱹᱡᱷᱤ ᱦᱚᱸᱧ ᱢᱟᱹᱡᱷᱤ ᱟᱠᱟᱱ ᱜᱮᱭᱟ᱾ ᱟᱨ ᱤᱧᱟᱹᱜ ᱟᱨ ᱢᱤᱫᱴᱟᱝ ᱯᱚᱨᱤᱪᱚᱭ ᱫᱚ ᱦᱩᱭᱩᱜ ᱠᱟᱱᱟ, ᱤᱧ ᱫᱚ ᱵᱷᱟᱨᱚᱛ ᱥᱚᱨᱠᱟᱨᱟᱜ ᱪᱟᱹᱠᱨᱤ ᱨᱤᱧ ᱛᱟᱦᱮᱸ ᱠᱟᱱᱟ, Government of India Defence Accounts ᱨᱤᱱᱤᱡ ᱦᱚᱲ ᱠᱟᱹᱱᱟᱹᱧ᱾ ᱱᱤᱛ ᱫᱚᱧ ᱡᱤᱨᱟᱹᱣ ᱟᱠᱟᱱᱟ, ᱡᱤᱨᱟᱹᱣ ᱠᱟᱛᱮ ᱢᱤᱱᱟᱹᱧᱟ᱾ ᱟᱨ ᱱᱚᱜᱼᱚ ᱱᱚᱝᱠᱟ ᱦᱩᱭᱩᱜ ᱠᱟᱱᱟ ᱠᱟᱛᱷᱟ, ᱟᱵᱚ ᱡᱟᱦᱟᱸᱭ ᱠᱚ ᱥᱟᱶᱛᱟ ᱥᱩᱥᱟᱹᱨᱤᱭᱟᱹ ᱠᱚ ᱪᱮ ᱱᱟᱜᱟᱢᱤᱭᱟᱹ ᱠᱚ ᱡᱟᱦᱟᱸᱭ ᱠᱚ ᱛᱚᱞᱟᱥ ᱠᱚᱨᱮ ᱠᱚ ᱢᱮᱱᱟᱜ ᱠᱚᱣᱟ, ᱩᱱᱠᱩ ᱥᱟᱶᱛᱮ ᱫᱩᱲᱩᱵ ᱥᱚᱡᱷᱮ ᱨᱮᱱᱟᱜ ᱫᱟᱣ ᱤᱧ ᱧᱟᱢ ᱠᱮᱫ ᱛᱟᱵᱚᱱᱟ᱾ ᱟᱨ ᱤᱧ ᱦᱚᱸ ᱢᱤᱫ ᱥᱚᱢᱚᱭ ᱫᱚ ᱦᱩᱭᱩᱜ ᱠᱟᱱᱟ ᱠᱟᱛᱷᱟ, ᱥᱟᱶᱛᱟ ᱥᱩᱥᱟᱹᱨᱤᱭᱟᱹ ᱨᱤᱧ ᱛᱟᱦᱮᱸ ᱠᱟᱱ ᱜᱮᱭᱟ᱾ ᱟᱹᱰᱤ ᱥᱚᱝᱜᱚᱴᱷᱚᱱ ᱠᱚᱨᱮ ᱦᱚᱸ, ᱠᱳᱞᱠᱟᱛᱟ ᱨᱮᱦᱚᱸ 30-35 ᱵᱚᱪᱷᱚᱨ ᱤᱧ ᱠᱟᱴᱟᱣ ᱟᱠᱟᱫ ᱛᱟᱵᱚᱱᱟ᱾ ᱱᱤᱛᱚᱜ ᱫᱚ ᱚᱲᱟᱜ ᱨᱮᱜᱮ ᱢᱤᱱᱟᱹᱧᱟ᱾ ᱟᱪᱪᱷᱟ ᱜᱚᱢᱠᱮ, ᱟᱢᱟᱜ ᱡᱟᱦᱟᱸ ᱟᱹᱛᱩ ᱫᱤᱥᱚᱢ ᱠᱟᱱᱟ, ᱥᱮᱫᱟᱭ ᱠᱷᱚᱡ ᱜᱮ, ᱢᱟᱱᱮ, ᱟᱢᱟᱜ ᱡᱟᱱᱟᱢ ᱰᱤᱸᱰᱟᱹ ᱦᱚᱸ ᱠᱟᱢᱟᱨᱵᱟᱸᱫᱤ ᱱᱚᱣᱟ ᱠᱟᱱ ᱜᱮᱭᱟ? ᱦᱮᱸ, ᱠᱟᱢᱟᱨᱵᱟᱸᱫᱤ ᱫᱚ ᱱᱚᱣᱟ ᱠᱟᱱ ᱜᱮᱛᱤᱧᱟ, ᱮᱵᱚᱝ ᱦᱩᱭᱩᱜ ᱠᱟᱱᱟ ᱠᱟᱛᱷᱟ, ᱟᱞᱮ ᱜᱮ ᱱᱚᱣᱟ ᱟᱹᱛᱩ ᱨᱮᱱ ᱢᱟᱹᱡᱷᱤ ᱠᱟᱱᱟᱞᱮ᱾ ᱟᱪᱪᱷᱟ, ᱟᱪᱪᱷᱟ, ᱟᱪᱪᱷᱟ᱾ ᱟᱭᱢᱟ ᱥᱟᱨᱦᱟᱣ᱾ ᱛᱚ ᱛᱮᱦᱮᱧ ᱱᱩᱭ ᱯᱩᱨᱱᱚ ᱪᱚᱱᱫᱨᱚ ᱜᱚᱢᱠᱮ ᱟᱹᱰᱤ ᱢᱟᱨᱟᱝ ᱫᱟᱢᱟᱱ ᱥᱚᱢᱚᱭᱮ ᱮᱢ ᱟᱠᱟᱱᱟ, ᱥᱟᱶᱛᱮ ᱠᱟᱢᱟᱨᱵᱟᱸᱫᱤ ᱨᱮ ᱱᱤᱛᱚᱜ ᱟᱛᱳ ᱥᱳᱞᱳ ᱟᱱᱟ ᱨᱮᱱᱟᱜ ᱡᱟᱦᱟᱸ ᱛᱤᱱᱟᱹᱜ ᱫᱟᱭᱵᱷᱟᱨ, ᱢᱮᱱᱫᱚ ᱢᱟᱹᱡᱷᱤ ᱵᱟᱵᱟᱣᱟᱜ ᱢᱟᱹᱱ ᱨᱮ ᱱᱤᱛᱚᱜ ᱢᱮᱱᱟᱭᱟ᱾ ᱟᱨ ᱟᱭᱟᱜ ᱛᱟᱨᱮᱱ ᱨᱮ ᱜᱩᱜᱩ ᱠᱟᱛᱮᱫ ᱜᱮ ᱱᱚᱣᱟ ᱠᱟᱢᱟᱨᱵᱟᱸᱫᱤ ᱨᱮᱱᱟᱜ ᱵᱤᱥᱟᱜ ᱵᱟᱹᱲᱤᱭᱟᱜ ᱥᱩᱞᱩᱠ ᱱᱟᱯᱟᱭ ᱡᱤᱱᱤᱥ ᱟᱵᱚ ᱞᱟᱦᱟ ᱥᱮᱫ ᱮ ᱠᱩᱨᱩ ᱠᱩᱨᱩᱭ ᱜᱮᱢᱮᱨ ᱤᱫᱤᱭᱮᱫ ᱛᱟᱵᱚᱱᱟ᱾ ᱛᱚ ᱛᱮᱦᱮᱧ ᱱᱚᱣᱟ ᱟᱹᱰᱤ ᱢᱟᱨᱟᱝ ᱢᱤᱫᱴᱮᱱ ᱡᱟᱭᱜᱟ ᱨᱮ, ᱢᱮᱱᱫᱚ ᱟᱵᱚ ᱠᱚᱵᱤ ᱜᱩᱨᱩᱣᱟᱜ ᱵᱟᱠᱷᱳᱞ ᱨᱮ ᱫᱩᱲᱩᱵ ᱢᱤᱫ ᱠᱟᱛᱮ ᱞᱮ ᱨᱚᱯᱚᱲ ᱠᱟᱱᱟ, ᱫᱤᱥᱚᱢ ᱦᱚᱲ ᱞᱮ ᱟᱸᱡᱚᱢ ᱟᱵᱚᱱᱟ᱾ ᱛᱮᱦᱮᱧ ᱠᱚᱵᱤ ᱜᱩᱨᱩᱣᱟᱜ ᱡᱟᱦᱟᱸ ᱛᱤᱱᱟᱹᱜ ᱟᱜᱟᱢ ᱱᱟᱜᱟᱢ ᱠᱟᱛᱷᱟ ᱠᱚ ᱡᱚᱲᱟᱣ ᱟᱠᱟᱱ ᱛᱟᱭᱟ, ᱢᱮᱱᱠᱷᱟᱱ ᱡᱟᱦᱟᱸ ᱛᱤᱱᱟᱹᱜ ᱵᱟᱵᱚᱱ ᱵᱟᱲᱟᱭ ᱟᱠᱟᱫᱼᱟ ᱡᱩᱫᱤᱭᱳ, ᱚᱱᱠᱟᱱᱟᱜ ᱠᱟᱛᱷᱟ ᱠᱚᱦᱚᱸ ᱢᱤᱫ ᱵᱟᱨ ᱢᱮᱱᱟᱜ ᱠᱷᱟᱱ ᱠᱟᱹᱴᱤᱡ ᱵᱚᱱ ᱠᱩᱠᱞᱤ ᱧᱚᱜᱮᱭᱟ ᱱᱩᱭ ᱟᱵᱚᱨᱮᱱ ᱢᱟᱱᱚᱛᱟᱱ ᱯᱩᱨᱱᱚ ᱪᱚᱱᱫᱨᱚ ᱜᱚᱢᱠᱮ᱾ ᱟᱪᱪᱷᱟ ᱜᱚᱢᱠᱮ, ᱯᱩᱭᱞᱩ ᱨᱮ ᱱᱚᱣᱟ ᱠᱟᱛᱷᱟ ᱨᱮᱵᱚᱱ ᱦᱤᱡᱩᱜᱼᱟ᱾ ᱦᱚᱸᱜᱼᱚᱭ ᱡᱟᱦᱟᱸᱭ ᱟᱵᱚᱨᱮᱱ ᱠᱚᱵᱤ ᱜᱩᱨᱩ ᱥᱟᱫᱷᱩ ᱨᱟᱢᱪᱟᱸᱫᱽ ᱢᱩᱨᱢᱩ, ᱱᱩᱭ ᱚᱠᱟ ᱞᱮᱠᱟᱨᱮ ᱟᱵᱮᱱ ᱵᱮᱱ ᱩᱨᱩᱢ ᱠᱮᱫᱮᱭᱟ? ᱟᱵᱮᱱ ᱢᱟ ᱱᱚᱣᱟ ᱟᱛᱳ ᱨᱮᱱ ᱠᱟᱱ ᱜᱮᱭᱟ ᱵᱮᱱ, ᱚᱠᱟ ᱞᱮᱠᱟᱨᱮ ᱱᱩᱭᱟᱜ ᱵᱷᱩᱢᱤᱠᱟ ᱟᱵᱮᱱᱟᱜ ᱞᱟᱭᱤᱯᱷ ᱨᱮ ᱧᱟᱢ ᱠᱮᱜᱼᱟ ᱵᱮᱱ? ᱱᱩᱭ ᱫᱚ ᱚᱠᱚᱭ ᱠᱟᱱᱟᱭ? ᱟᱨ ᱟᱵᱮᱱ ᱦᱚᱸ ᱱᱚᱣᱟ ᱟᱛᱳ ᱨᱮᱱ ᱜᱮ ᱠᱟᱱ ᱜᱮᱭᱟ ᱵᱮᱱ, ᱟᱵᱮᱱ ᱪᱮᱫ ᱵᱮᱱ ᱵᱟᱲᱟᱭᱟ ᱟᱵᱮᱱ ᱞᱮᱠᱟᱛᱮ ᱱᱩᱭ ᱫᱚ ᱚᱠᱚᱭ ᱠᱟᱱᱟᱭ ᱢᱮᱱᱛᱮ ᱢᱤᱫ ᱠᱟᱛᱷᱟ ᱨᱮ? ᱦᱮᱸ, ᱱᱩᱭ ᱫᱚ ᱨᱟᱢᱪᱟᱸᱫᱽ ᱢᱩᱨᱢᱩ, ᱡᱟᱦᱟᱸ ᱛᱟᱭᱚᱢ ᱫᱟᱨᱮ ᱟᱡ ᱟᱹᱰᱤ ᱥᱮᱨᱢᱟ ᱞᱟᱭᱼᱞᱟᱠᱪᱟᱨ ᱱᱮᱢᱟᱪᱟᱨ ᱠᱚ ᱟᱛᱮ ᱜᱮ ᱥᱟᱹᱫᱷᱩ ᱫᱚᱭ ᱥᱟᱹᱫᱷᱩᱭᱮᱱ ᱜᱮᱭᱟ, ᱵᱟᱝ ᱫᱚ ᱵᱟᱝᱟ᱾ ᱟᱨ ᱱᱚᱰᱮ ᱫᱚ ᱱᱩᱭ ᱠᱚᱵᱤ ᱦᱟᱲᱟᱢ ᱫᱚ ᱱᱚᱣᱟ ᱦᱩᱫᱤᱥ ᱛᱮ ᱤᱧ ᱥᱟᱶ ᱫᱚ ᱵᱟᱨ ᱥᱟᱹᱜᱟᱹᱭ ᱛᱮ ᱢᱮᱱᱟᱭᱟ᱾ ᱢᱤᱫ ᱥᱟᱹᱜᱟᱹᱭ ᱫᱚ ᱦᱩᱭᱩᱜ ᱠᱟᱱᱟ ᱠᱟᱛᱷᱟ, ᱱᱩᱭ ᱠᱚᱵᱤ ᱦᱟᱲᱟᱢ ᱨᱮᱱ ᱢᱟᱢᱟ ᱚᱲᱟᱜ ᱛᱮᱦᱚᱸ ᱥᱚᱨᱮᱱ ᱠᱚ ᱚᱲᱟᱜ ᱨᱮᱜᱮ, ᱢᱟᱹᱡᱷᱤ ᱠᱚ ᱚᱲᱟᱜ ᱨᱮ᱾ ᱟᱨ ᱱᱩᱜᱼᱩᱭ ᱡᱟᱦᱟᱸᱭ ᱠᱟᱱᱟ ᱠᱟᱛᱷᱟ, ᱱᱩᱭ ᱠᱚᱵᱤ ᱟᱯᱟᱛᱮᱫ ᱢᱳᱦᱚᱱ ᱢᱩᱨᱢᱩ, ᱱᱩᱭ ᱫᱚ ᱱᱚᱰᱮ ᱜᱮ ᱦᱩᱭᱩᱜ ᱠᱟᱱᱟ ᱱᱟᱹᱭᱦᱟᱹᱨ ᱛᱟᱭ᱾ ᱟᱨ ᱱᱚᱰᱮ ᱜᱮ ᱦᱩᱭᱩᱜ ᱠᱟᱱᱟ ᱠᱟᱛᱷᱟ, ᱢᱟᱹᱡᱷᱤ ᱠᱚ ᱠᱩᱥᱤ ᱠᱟᱛᱮ ᱠᱚ ᱜᱤᱨᱟᱹᱵᱟᱹᱥᱤ ᱠᱮᱫ ᱠᱤᱱᱟ ᱠᱚ᱾ ᱱᱩᱠᱩ ᱫᱚ ᱡᱷᱟᱲᱜᱨᱟᱢ ᱥᱩᱨ ᱨᱮ ᱡᱟᱢᱵᱚᱱᱤ ᱵᱞᱚᱠ ᱨᱮ, ᱚᱱᱟ ᱫᱚ ᱢᱳᱦᱚᱱᱯᱩᱨ, ᱴᱟᱹᱝᱜᱤᱭᱟᱹ ᱢᱳᱦᱚᱱᱯᱩᱨ ᱠᱚ ᱢᱮᱛᱟᱜᱼᱟ᱾ ᱚᱸᱰᱮ ᱜᱮ ᱢᱩᱨᱢᱩ ᱠᱚᱣᱟᱜ ᱫᱚ ᱱᱤᱛ ᱦᱚᱸ ᱢᱟᱨᱟᱝ ᱰᱮᱨᱟ ᱢᱮᱱᱟᱜ ᱛᱟᱠᱚᱣᱟ᱾ ᱟᱨ ᱚᱱᱟ ᱞᱮᱠᱟᱛᱮ ᱱᱚᱣᱟ ᱫᱚ ᱢᱤᱫᱴᱟᱝ ᱯᱮᱲᱟ ᱥᱟᱹᱜᱟᱹᱭ ᱢᱟ ᱦᱩᱭ ᱜᱮ᱾ ᱟᱨ 2 ᱱᱚᱢᱵᱚᱨ ᱠᱟᱛᱷᱟ ᱫᱚ ᱦᱩᱭᱩᱜ ᱠᱟᱱᱟ, ᱱᱩᱭ ᱫᱚ ᱱᱚᱣᱟ ᱟᱛᱳ ᱨᱮᱫᱚ, ᱠᱟᱢᱟᱨᱵᱟᱸᱫᱤ ᱟᱛᱳ ᱫᱚ ᱡᱷᱚᱛᱚ ᱟᱹᱰᱤ ᱢᱟᱨᱮ ᱟᱛᱳ ᱠᱟᱱ ᱛᱟᱵᱚᱱᱟ᱾ ᱟᱨ ᱱᱚᱣᱟ ᱟᱛᱳ ᱨᱮᱱᱟᱜ ᱥᱠᱩᱞ ᱫᱚ 1905 ᱨᱮ ᱛᱟᱦᱮᱸ ᱠᱟᱱᱟ᱾ ᱟᱫᱚ ᱱᱚᱰᱮ ᱜᱮ ᱦᱩᱭᱩᱜ ᱠᱟᱱᱟ ᱚᱞᱚᱜ ᱯᱟᱲᱦᱟᱣ ᱥᱮᱬᱟ ᱟᱠᱟᱫᱟ, ᱵᱟᱵᱟ ᱛᱟᱠᱚ ᱯᱟᱲᱦᱟᱣ ᱟᱠᱟᱱᱟ ᱢᱤᱫ ᱥᱟᱶ ᱛᱮᱜᱮ᱾ ᱟᱨ ᱠᱷᱟᱴᱚ ᱢᱟᱪᱷᱟ ᱛᱤᱧ ᱞᱟᱹᱭᱮᱫᱟ ᱡᱮ ᱱᱚᱰᱮ ᱦᱩᱭᱩᱜ ᱠᱟᱱᱟ ᱠᱟᱛᱷᱟ, ᱱᱚᱣᱟ ᱢᱮᱫᱽᱱᱤᱯᱩᱨ ᱡᱮᱞᱟ ᱨᱮ ᱡᱚᱛᱚ ᱠᱷᱚᱱ ᱢᱟᱨᱟᱝ ᱢᱤᱥᱚᱱᱟᱨᱤ ᱤᱭᱟᱹ ᱨᱮ ᱢᱤᱥᱚᱱ ᱥᱛᱷᱟᱯᱚᱱ ᱦᱩᱭ ᱞᱮᱱᱟ, ᱛᱷᱟᱯᱱᱟ ᱦᱩᱭ ᱞᱮᱱᱟ ᱢᱤᱥᱚᱱ, ᱚᱱᱟ ᱦᱩᱭᱩᱜ ᱠᱟᱱᱟ ᱵᱷᱤᱢᱯᱩᱨ ᱨᱮ᱾ ᱚᱱᱟ ᱫᱚ 1870 ᱥᱟᱞ ᱨᱮ ᱦᱩᱭ ᱠᱟᱱᱟ, 1880 ᱥᱟᱞ ᱨᱮ᱾ ᱟᱫᱚ ᱩᱱ ᱠᱷᱚᱱ ᱜᱮ ᱯᱟᱲᱦᱟᱣ ᱫᱚ ᱱᱚᱣᱟ ᱠᱚᱨᱮ ᱮᱠᱟᱞ ᱠᱚ ᱯᱟᱲᱦᱟᱣ ᱟᱠᱟᱱ ᱛᱟᱵᱚᱱᱟ ᱟᱨ ᱱᱚᱰᱮ ᱠᱷᱚᱱ ᱜᱮ ᱟᱹᱰᱤ ᱛᱮᱫ ᱦᱚᱲ ᱠᱚ ᱥᱮᱬᱟ ᱟᱠᱟᱱ ᱛᱟᱵᱚᱱᱟ᱾ ᱱᱩᱠᱩ ᱫᱚ ᱡᱷᱚᱛᱚ ᱜᱮ ᱚᱸᱰᱮ ᱠᱷᱚᱱ ᱠᱚ ᱥᱤᱠᱠᱷᱤᱛᱚ ᱜᱤᱫᱽᱨᱟᱹ ᱠᱟᱱᱟ ᱠᱚ, ᱤᱧ ᱵᱟᱵᱟ ᱛᱟᱠᱚ ᱦᱚᱸ᱾ ᱛᱟᱨᱯᱚᱨᱮ ᱱᱚᱰᱮ ᱫᱚ ᱦᱩᱭᱩᱜ ᱠᱟᱱᱟ ᱠᱟᱛᱷᱟ, ᱩᱱ 30 ᱫᱚᱥᱚᱠ ᱨᱮ ᱡᱟᱦᱟᱸ ᱦᱩᱭᱩᱜ ᱠᱟᱱᱟ ᱟᱹᱫᱤᱵᱟᱹᱥᱤ ᱢᱚᱦᱟᱥᱚᱵᱷᱟ ᱟᱱᱫᱳᱞᱚᱱ ᱦᱩᱭᱮᱱᱟ, ᱵᱟᱸᱠᱩᱲᱟ ᱡᱮᱞᱟ ᱦᱚᱸ ᱦᱩᱭ ᱟᱠᱟᱱ ᱛᱟᱵᱚᱱᱟ, ᱢᱮᱫᱽᱱᱤᱯᱩᱨ ᱦᱚᱸ ᱦᱩᱭ ᱟᱠᱟᱱᱟ᱾ ᱱᱩᱱ ᱫᱚ ᱟᱹᱫᱤᱵᱟᱹᱥᱤ ᱢᱚᱦᱟᱥᱚᱵᱷᱟ ᱢᱤᱫᱴᱟᱝ 30 ᱫᱚᱥᱚᱠ ᱨᱮ ᱟᱱᱫᱳᱞᱚᱱ ᱦᱩᱭᱮᱱ ᱛᱟᱵᱚᱱᱟ᱾ ᱮᱵᱚᱝ ᱵᱟᱲᱟᱭ ᱜᱮ ᱛᱟᱵᱚᱱ ᱯᱮ ᱡᱮ ᱩᱱ ᱡᱚᱠᱷᱚᱱ ᱥᱚᱨᱵᱚ ᱵᱷᱟᱨᱚᱛᱤᱭᱚ ᱟᱹᱫᱤᱵᱟᱹᱥᱤ ᱢᱚᱦᱟᱥᱚᱵᱷᱟ ᱡᱟᱦᱟᱸᱭ ᱨᱟᱠᱟᱵ ᱞᱮᱫᱟ ᱡᱚᱭᱯᱟᱞ ᱥᱤᱝ, ᱢᱟᱨᱟᱝ ᱜᱚᱢᱠᱮ ᱡᱚᱭᱯᱟᱞ ᱥᱤᱝ ᱢᱩᱱᱰᱟᱹ, ᱟᱫᱚ ᱱᱚᱣᱟ ᱮᱞᱟᱠᱟ ᱨᱮ ᱩᱱᱤ ᱦᱚᱸᱭ ᱦᱮᱡ ᱟᱠᱟᱱ ᱛᱟᱞᱮᱭᱟ, ᱦᱮᱡ ᱟᱠᱟᱱᱟ᱾ ᱟᱨ ᱱᱩᱠᱩ ᱫᱚ ᱚᱱᱟ ᱢᱚᱦᱟᱥᱚᱵᱷᱟ ᱟᱱᱫᱳᱞᱚᱱ ᱥᱟᱶᱛᱮ ᱡᱩᱠᱛᱚ ᱠᱟᱛᱮᱫ ᱩᱱ ᱫᱚ ᱚᱱᱟ ᱫᱤᱥᱚᱢ ᱟᱱᱫᱳᱞᱚᱱ ᱨᱮ ᱦᱮᱡ ᱮᱱᱟ, ᱱᱩᱠᱩ ᱫᱚᱠᱚ ᱯᱟᱹᱲᱤ ᱠᱚ ᱜᱤᱰᱤ ᱞᱮᱫᱟ᱾ ᱟᱨ ᱱᱩᱭ ᱫᱚ ᱱᱚᱣᱟ ᱥᱠᱩᱞ ᱨᱤᱱᱤᱡ ᱦᱚᱸ ᱴᱤᱪᱟᱨ ᱛᱟᱦᱮᱸ ᱠᱟᱱᱟ, ᱥᱮᱠᱮᱱᱰ ᱴᱤᱪᱟᱨ᱾ ᱟᱨ ᱤᱧ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱱᱚᱵᱤᱱ ᱪᱚᱱᱫᱨᱚ ᱥᱚᱨᱮᱱ ᱠᱟᱱᱟ, ᱩᱱᱤ ᱫᱚ ᱯᱷᱟᱥᱴ ᱴᱤᱪᱟᱨ ᱛᱟᱦᱮᱸ ᱠᱟᱱᱟ, ᱥᱤᱠᱠᱷᱚᱠ᱾ ᱱᱩᱠᱤᱱ ᱫᱚ ᱢᱤᱫ ᱛᱮᱠᱤᱱ ᱥᱤᱠᱠᱷᱚᱠᱚᱛᱟ ᱟᱠᱟᱫᱟ᱾ ᱟᱨ ᱥᱤᱠᱠᱷᱚᱠᱚᱛᱟ ᱥᱚᱢᱚᱭ ᱜᱮ ᱱᱩᱠᱩ ᱫᱚ ᱚᱱᱮ ᱡᱮ ᱦᱩᱭᱩᱜ ᱠᱟᱱᱟ, ᱯᱨᱚᱛᱷᱚᱢ ᱠᱚᱛᱚᱠ ᱞᱮᱫᱟ ᱦᱩᱭᱩᱜ ᱠᱟᱱᱟ ᱤᱭᱟᱹᱨᱮ, ᱵᱷᱤᱢᱯᱩᱨ ᱨᱮ ᱥᱟᱱᱛᱟᱲ ᱡᱟᱹᱛᱤ ᱢᱚᱦᱟᱥᱚᱵᱷᱟ᱾ ᱥᱟᱱᱛᱟᱲ ᱡᱟᱹᱛᱤ ᱢᱚᱦᱟᱥᱚᱵᱷᱟ ᱫᱚᱠᱚ ᱮᱛᱚᱦᱚᱵ ᱞᱮᱫᱟ ᱦᱩᱭᱩᱜ ᱠᱟᱱᱟ, ᱚᱸᱰᱮ ᱫᱚ ᱟᱹᱰᱤ ᱟᱹᱰᱤ ᱨᱚᱠᱚᱢᱟᱜ ᱟᱱᱟᱴ ᱥᱮᱴᱮᱨ ᱞᱮᱱᱟ ᱩᱱ ᱡᱚᱠᱷᱟᱜ᱾ ᱩᱱ ᱡᱚᱠᱷᱟᱜ ᱟᱵᱚ ᱱᱚᱣᱟ ᱮᱞᱟᱠᱟ ᱨᱮ ᱜᱚᱴᱟ ᱜᱮ ᱦᱚᱲ ᱟᱹᱰᱤ ᱜᱮᱠᱚ ᱠᱷᱨᱤᱥᱴᱟᱱᱚᱜ ᱠᱚ ᱛᱟᱦᱮᱸᱜᱼᱟ᱾ ᱟᱨ ᱱᱚᱣᱟ ᱠᱚᱨᱮ ᱦᱚᱸ ᱥᱟᱦᱮᱵᱽ ᱠᱚ ᱫᱚᱢᱮ ᱠᱚ ᱦᱤᱡᱩᱜ ᱠᱟᱱ ᱛᱟᱦᱮᱸᱜᱼᱟ᱾ ᱟᱫᱚ ᱩᱱ ᱱᱩᱠᱩ ᱯᱨᱚᱛᱤ ᱵᱚᱪᱷᱚᱨ ᱥᱤᱠᱠᱷᱚᱠ ᱥᱚᱢᱢᱮᱞᱚᱱ ᱦᱩᱭᱩᱜ ᱛᱟᱦᱮᱸᱜᱼᱟ ᱚᱸᱰᱮ, ᱟᱨ ᱥᱟᱱᱛᱟᱲ ᱠᱚᱣᱟᱜ᱾ ᱟᱫᱚ ᱠᱚ ᱧᱟᱯᱟᱢ ᱮᱱᱟ, ᱟᱫᱚ ᱠᱚ ᱞᱟᱹᱭᱟ, "ᱪᱤᱠᱟᱹᱛᱮ ᱦᱚᱲ ᱵᱚᱱ ᱵᱟᱧᱪᱟᱣ ᱠᱚᱣᱟ?" ᱟᱨ ᱩᱱ ᱨᱮᱜᱮ ᱥᱟᱱᱛᱟᱲ ᱡᱟᱹᱛᱤ ᱢᱚᱦᱟᱥᱚᱵᱷᱟ ᱠᱚ ᱵᱮᱱᱟᱣ ᱞᱮᱫᱟ ᱠᱚ᱾ ᱵᱮᱱᱟᱣ ᱠᱟᱛᱮᱫ ᱱᱩᱠᱩ ᱫᱚ ᱟᱨ ᱥᱟᱶᱛᱟ ᱥᱩᱥᱟᱹᱨ ᱞᱟᱹᱜᱤᱫ ᱛᱮ ᱢᱤᱫᱴᱟᱝ ᱢᱟᱨᱟᱝ ᱥᱚᱝᱜᱚᱴᱷᱚᱱ ᱦᱚᱸᱠᱚ ᱵᱮᱱᱟᱣ ᱞᱮᱫᱟ ᱟᱨ ᱠᱚ ᱠᱟᱹᱢᱤ ᱟᱠᱟᱫᱟ᱾ ᱟᱨ 30 ᱫᱚᱥᱚᱠ ᱢᱟᱵᱚᱱ ᱵᱟᱲᱟᱭ ᱜᱮ ᱦᱩᱭᱩᱜ ᱠᱟᱱᱟ, ᱥᱟᱫᱷᱤᱱᱚᱛᱟ ᱟᱱᱫᱳᱞᱚᱱ ᱪᱟᱞᱟᱜ ᱠᱟᱱᱟ᱾ ᱢᱤᱫ ᱟᱹᱰᱤ ᱵᱟᱹᱲᱤᱡ ᱠᱚᱴᱷᱤᱱ ᱥᱚᱢᱚᱥᱥᱟ ᱠᱟᱱ ᱛᱟᱵᱚᱱᱟ᱾ ᱵᱟᱝᱞᱟ, ᱵᱤᱦᱟᱨ ᱨᱮᱦᱚᱸ ᱚᱱᱠᱟᱜᱮ ᱚᱵᱚᱥᱛᱷᱟ, ᱦᱚᱲ ᱠᱚ ᱩᱱ ᱫᱚ ᱡᱷᱟᱲᱠᱷᱚᱸᱰ ᱵᱟᱝ ᱟᱹᱣᱨᱤ ᱵᱮᱱᱟᱜᱼᱟ᱾ ᱡᱟᱦᱟᱸ ᱵᱤᱦᱟᱨ ᱨᱮ ᱚᱱᱠᱟ ᱠᱚ ᱠᱷᱨᱤᱥᱴᱟᱱᱮᱫ ᱠᱚᱣᱟ, ᱜᱚᱴᱟ ᱯᱟᱠᱟᱲ ᱜᱮ ᱠᱷᱨᱤᱥᱴᱟᱱ ᱪᱟᱞᱟᱜ ᱠᱟᱱᱟ᱾ ᱩᱱ ᱱᱚᱣᱟ ᱡᱟᱹᱛᱤᱭᱚ ᱢᱚᱦᱟᱥᱚᱵᱷᱟ ᱫᱚ ᱚᱸᱰᱮ ᱠᱚ ᱵᱮᱱᱟᱣ ᱞᱮᱫᱟ᱾ ᱮᱵᱚᱝ ᱱᱚᱣᱟ ᱢᱚᱦᱟᱥᱚᱵᱷᱟ ᱨᱮᱱᱟᱜ ᱟᱹᱰᱤ ᱢᱟᱨᱟᱝ ᱛᱟᱭᱚᱢ ᱛᱮᱫᱚ ᱦᱩᱭᱩᱜ ᱠᱟᱱᱟ ᱚᱱᱟ ᱥᱚᱨᱵᱚ ᱵᱷᱟᱨᱚᱛᱤᱭᱚ ᱟᱹᱫᱤᱵᱟᱹᱥᱤ ᱢᱚᱦᱟᱥᱚᱵᱷᱟ ᱥᱚᱝᱜᱷᱚ ᱥᱟᱝ ᱠᱚ ᱱᱩᱠᱩ ᱫᱚᱠᱚ ᱠᱟᱹᱢᱤ ᱟᱠᱟᱫᱟ᱾ ᱟᱨ ᱱᱚᱣᱟ ᱠᱟᱹᱢᱤ ᱦᱚᱸᱠᱚ ᱠᱟᱹᱢᱤ ᱟᱠᱟᱫᱟ᱾ ᱟᱨ ᱱᱚᱰᱮ ᱦᱚᱸ ᱟᱹᱰᱤ ᱫᱷᱟᱣ ᱥᱚᱵᱷᱟ ᱦᱩᱭ ᱟᱠᱟᱱ ᱛᱟᱞᱮᱭᱟ᱾ ᱟᱨ ᱱᱚᱰᱮ ᱥᱚᱵᱷᱟ ᱠᱟᱛᱮ ᱟᱹᱰᱤ ᱢᱤᱫᱴᱟᱝ ᱜᱚᱨᱚᱵᱟᱱ ᱢᱤᱫᱴᱟᱝ ᱤᱛᱤᱦᱟᱥ ᱢᱮᱱᱟᱜ ᱛᱟᱵᱚᱱᱟ᱾ ᱚᱱᱟ ᱫᱚ ᱦᱩᱭᱩᱜ ᱠᱟᱱᱟ, ᱩᱱ ᱥᱚᱢᱚᱭ ᱨᱤᱱᱤᱡ ᱡᱟᱦᱟᱸᱭ ᱠᱟᱱᱟ ᱜᱚᱵᱷᱚᱨᱱᱚᱨ ᱛᱟᱦᱮᱸ ᱠᱟᱱᱟ ᱠᱳᱭᱞᱟᱥᱱᱟᱛᱷ ᱠᱟᱴᱡᱩ, ᱪᱷᱳᱴᱩᱞᱟᱞ, ᱩᱱᱤ ᱦᱮᱡ ᱟᱠᱟᱱᱟᱭ᱾ ᱮᱵᱚᱝ ᱡᱟᱦᱟᱸᱭ ᱠᱚ ᱱᱤᱛ ᱯᱮ ᱪᱟᱨᱪᱟᱣᱮᱫ ᱛᱟᱵᱚᱱᱟ, ᱩᱱᱠᱩ ᱟᱯᱮ ᱥᱮᱨᱮᱧ ᱫᱩᱨᱟᱹᱝ ᱯᱮ ᱟᱸᱡᱚᱢ ᱟᱠᱟᱫ, ᱯᱟᱲᱦᱟᱣ ᱧᱟᱢ ᱟᱠᱟᱫ ᱛᱟᱭᱟ ᱡᱮ ᱩᱱᱤᱭᱟᱜ ᱥᱮᱨᱮᱧ ᱫᱩᱨᱟᱹᱝ ᱱᱩᱭ ᱟᱛᱟᱝ ᱫᱟᱨᱟᱢ ᱨᱮ ᱠᱚᱨᱟᱣ ᱟᱠᱟᱫᱟᱭ᱾ ᱟᱨ ᱚᱱᱟ ᱫᱚ 1940, 50 ᱥᱟᱞ ᱨᱮ ᱦᱮᱡ ᱞᱮᱱᱟ᱾ ᱵᱤᱥᱟᱞ ᱵᱷᱟᱵᱽ ᱛᱮᱠᱚ ᱟᱛᱟᱝ ᱫᱟᱨᱟᱢ ᱞᱮᱫᱮᱭᱟ, ᱱᱚᱰᱮ ᱦᱮᱡ ᱠᱟᱱᱟ ᱠᱟᱫᱟ᱾ ᱩᱱ ᱫᱚ ᱡᱚᱢᱤᱫᱟᱨ ᱠᱳᱢᱯᱟᱱᱤ ᱡᱷᱚᱛᱚ ᱵᱮᱵᱚᱥᱛᱷᱟ ᱞᱮᱫᱟ᱾ ᱟᱨ ᱥᱟᱫᱷᱩ ᱨᱟᱢᱪᱟᱸᱫᱽ ᱢᱩᱨᱢᱩᱣᱟᱜ ᱟᱹᱰᱤ ᱫᱟᱢᱤ ᱫᱟᱢᱤ ᱥᱮᱨᱮᱧ ᱩᱱᱤᱭᱟᱜ ᱵᱮᱱᱟᱣ ᱦᱚᱸ ᱵᱮᱱᱟᱣ ᱟᱠᱟᱫᱟ, ᱟᱡ ᱱᱤᱡᱮ ᱦᱚᱸᱭ ᱥᱮᱨᱮᱧ ᱟᱠᱟᱫᱟ᱾ ᱟᱫᱚ ᱛᱟᱭᱚᱢ ᱛᱮ ᱱᱟᱜ ᱩᱱᱤᱭᱟᱜ ᱡᱤᱵᱚᱱ ᱥᱮᱫ ᱠᱷᱚᱱ ᱞᱟᱹᱭᱟ᱾ ᱮᱠᱫᱚᱢ᱾ ᱛᱚᱵᱮ ᱱᱚᱣᱟ ᱫᱚ ᱟᱹᱫᱤᱵᱟᱹᱥᱤ ᱟᱱᱫᱳᱞᱚᱱᱟᱜ ᱱᱚᱰᱮ ᱫᱷᱟᱨᱟᱯᱟᱛ ᱫᱚ ᱱᱚᱰᱮ ᱠᱷᱚᱱ ᱨᱟᱠᱟᱵ ᱟᱠᱟᱱᱟ᱾ ᱛᱟᱨᱯᱚᱨᱮ ᱟᱨ ᱤᱧᱟᱹᱜ ᱩᱯᱨᱩᱢ ᱫᱚ ᱩᱱ ᱫᱚᱧ ᱪᱷᱟᱛᱨᱚ ᱜᱮᱭᱟ, ᱟᱨ ᱤᱧᱟᱹᱜ ᱵᱚᱭᱚᱥ ᱫᱚ ᱦᱩᱭᱩᱜ ᱠᱟᱱᱟ ᱩᱱ ᱫᱚ 10 ᱠᱷᱚᱱ 12 ᱵᱚᱪᱷᱚᱨ ᱵᱚᱭᱚᱥ ᱛᱤᱧ᱾ ᱟᱪᱪᱷᱟ ᱜᱚᱢᱠᱮ, ᱱᱟᱥᱮ ᱱᱚᱰᱮ ᱠᱟᱹᱴᱤᱡ ᱤᱧ ᱠᱩᱞᱤ ᱧᱚᱜ ᱮᱫ ᱢᱮᱭᱟ, ᱥᱟᱫᱷᱩ ᱨᱟᱢᱪᱟᱸᱫᱽ ᱢᱩᱨᱢᱩ ᱟᱵᱚᱨᱮᱱ ᱡᱟᱦᱟᱸᱭ ᱜᱚᱢᱠᱮ ᱠᱟᱱᱟᱭ, ᱠᱚᱵᱤ ᱜᱩᱨᱩ, ᱱᱩᱭ ᱠᱤᱢ ᱧᱮᱞ ᱛᱤᱭᱳᱜ ᱞᱮᱫᱮᱭᱟ? ᱦᱮᱸ, ᱧᱮᱞ ᱟᱠᱟᱫᱮᱭᱟᱹᱧ᱾ ᱤᱧ ᱧᱮᱞ ᱟᱠᱟᱫᱮᱭᱟᱹᱧ᱾ ᱩᱱ ᱥᱚᱢᱚᱭ ᱛᱤᱱᱟᱹᱜ ᱩᱢᱮᱨ ᱛᱟᱦᱮᱸ ᱠᱟᱱ ᱛᱟᱭᱟ? ᱤᱧᱟᱹᱜ ᱫᱚ ᱩᱱᱟᱹᱜ ᱛᱟᱦᱮᱸ ᱠᱟᱱ ᱛᱤᱧᱟᱹ, 12 ᱞᱮᱠᱟ, 12 ᱵᱚᱪᱷᱚᱨ ᱦᱩᱭᱩᱜᱼᱟ᱾ ᱢᱟᱱᱮ 1942 ᱡᱚᱱᱚᱢ ᱠᱟᱱ ᱛᱤᱧᱟ᱾ 1954 ᱥᱟᱞ ᱨᱮ, ᱟᱹᱵᱤᱱ ᱦᱚᱭᱛᱳ ᱵᱟᱸᱠᱩᱲᱟ ᱡᱮᱞᱟ ᱵᱟᱨᱤᱠᱩᱞ ᱟᱹᱛᱩ ᱵᱤᱱ ᱩᱭᱦᱟᱹᱨ ᱜᱮᱭᱟ᱾ ᱵᱟᱨᱤᱠᱩᱞ ᱟᱹᱛᱩ ᱨᱮ ᱦᱩᱭᱩᱜ ᱠᱟᱱᱟ, ᱩᱱᱤ ᱢᱤᱴᱤᱝ ᱦᱩᱭ ᱞᱮᱱᱟ᱾ ᱛᱚᱵᱮ ᱟᱫᱚ ᱩᱱᱫᱚ ᱟᱞᱮ ᱫᱚ ᱪᱷᱟᱛᱨᱚ ᱠᱟᱱᱟᱞᱮ, ᱟᱨ ᱱᱚᱰᱮ ᱦᱩᱭᱩᱜ ᱠᱟᱱᱟ ᱡᱟᱦᱟᱸᱭ ᱠᱚ ᱤᱫᱤᱭᱮ ᱞᱟᱹᱜᱤᱫ ᱦᱟᱸᱜ ᱠᱚ ᱥᱟᱯᱲᱟᱜ ᱠᱟᱱᱟ, ᱦᱮᱡ ᱠᱟᱱᱟ, ᱩᱱᱤ ᱛᱟᱦᱮᱸ ᱠᱟᱱᱟᱭ ᱵᱟᱸᱠᱩᱲᱟ ᱡᱮᱞᱟ ᱨᱤᱱᱤᱡ ᱦᱚᱲ, ᱧᱩᱛᱩᱢᱟᱱ ᱦᱚᱲ ᱜᱮ ᱛᱟᱨᱟᱪᱟᱸᱫᱽ ᱢᱟᱱᱰᱤ, ᱢᱤᱫᱴᱮᱱ ᱥᱚᱢᱟᱡᱽ ᱥᱩᱥᱟᱹᱨᱤᱭᱟᱹ ᱠᱟᱱᱟᱭ᱾ ᱟᱫᱚ ᱩᱱᱠᱩ ᱢᱟᱫᱽᱫᱷᱚᱢ ᱛᱮᱜᱮ ᱱᱩᱭ ᱠᱚ ᱤᱫᱤᱭᱮ ᱠᱟᱱᱟ ᱦᱟᱸᱜ ᱚᱱᱟ 1954 ᱥᱟᱞ ᱨᱮᱱᱟᱜ ᱚᱱᱟ ᱵᱟᱨᱤᱠᱩᱞ ᱢᱤᱴᱤᱝ᱾ ᱟᱫᱚ ᱟᱞᱮ ᱫᱚ ᱪᱷᱟᱛᱨᱚ ᱠᱟᱱᱟᱞᱮ, ᱩᱱ ᱢᱤᱫ ᱛᱮᱞᱮ ᱯᱟᱲᱦᱟᱜᱼᱟ, ᱟᱨ ᱩᱱᱤ ᱵᱚᱠᱚᱛ ᱛᱮᱫ ᱦᱚᱸ ᱢᱤᱫ ᱛᱮᱞᱮ ᱛᱟᱦᱮᱱ ᱜᱮᱭᱟ᱾ ᱟᱫᱚ ᱩᱱ ᱥᱚᱢᱚᱭ ᱜᱚᱝᱠᱮᱭᱟᱜ ᱛᱤᱱᱟᱹᱜ ᱜᱟᱱ, ᱢᱟᱱᱮ, ᱩᱢᱮᱨ ᱛᱟᱦᱮᱱ ᱛᱟᱭᱟ, ᱟᱵᱚᱨᱮᱱ ᱥᱟᱹᱫᱷᱩ ᱨᱟᱢᱪᱟᱸᱫᱽ ᱢᱩᱨᱢᱩ ᱜᱚᱝᱠᱮ? ᱩᱱ ᱫᱚ 1954, ᱩᱱᱤᱭᱟᱜ 1954 ᱢᱟᱱᱮ ᱦᱩᱭᱩᱜ ᱠᱟᱱᱟ 1305 ᱨᱮ ᱩᱱᱤᱭᱟᱜ ᱡᱟᱱᱟᱢ ᱠᱟᱱ ᱛᱟᱭᱟ, ᱦᱩᱭᱩᱜ ᱠᱟᱱᱟ᱾ ᱵᱟᱝ, 1954, 1897, 98 ᱨᱮ ᱡᱟᱱᱟᱢ ᱠᱟᱱ ᱛᱟᱭᱟ᱾ ᱛᱟᱦᱞᱮ 98, ᱥᱟᱵ ᱠᱟᱜ ᱵᱤᱱ ᱴᱷᱤᱠ ᱩᱱ ᱫᱚ ᱦᱩᱭᱩᱜ ᱠᱟᱱᱟ 50, 60, 54 ᱚᱱᱠᱟ ᱫᱚ ᱦᱩᱭᱩᱜ ᱛᱟᱭᱟ, ᱦᱩᱭᱩᱜ ᱠᱟᱱᱟ᱾ ᱢᱟᱱᱮ ᱩᱱᱤ ᱫᱚ ᱯᱩᱨᱩᱫᱷᱩᱞ ᱟᱠᱟᱱᱟ ᱩᱱ ᱥᱚᱢᱚᱭ ᱫᱚ᱾ ᱯᱩᱨᱩᱫᱷᱩᱞ ᱟᱠᱟᱱᱟ᱾ ᱮᱵᱚᱝ ᱩᱱ ᱫᱚ, ᱩᱱ ᱫᱷᱟᱹᱵᱤᱡ ᱦᱚᱸ ᱡᱟᱦᱟᱸ ᱮᱠᱷᱚᱱ ᱯᱮ ᱧᱮᱞᱮᱫ ᱛᱟᱭ ᱪᱷᱚᱵᱤ ᱠᱚᱨᱮ, ᱚᱱᱠᱟ ᱫᱚ ᱵᱟᱝᱟ᱾ ᱱᱚᱜᱼᱚ ᱱᱤᱭᱟᱹ ᱡᱟᱦᱟᱸ ᱠᱷᱚᱱ ᱟᱵᱚ ᱱᱤᱛᱚᱜ ᱵᱚᱱ ᱜᱟᱞᱢᱟᱨᱟᱣ ᱠᱟᱱᱟ, ᱯᱮ ᱦᱚᱲ ᱵᱚᱱ ᱫᱩᱲᱩᱵ ᱟᱠᱟᱱᱟ, ᱱᱚᱜᱼᱚ ᱱᱚᱣᱟ ᱮᱛᱚᱢ ᱫᱷᱟᱨᱮ ᱜᱮ ᱛᱟᱦᱮᱸ ᱠᱟᱱ ᱛᱟᱭᱟ ᱪᱟᱣᱨᱤᱭᱟ ᱢᱮᱞᱟ᱾ ᱟᱪᱪᱷᱟ᱾ ᱟᱨ ᱱᱚᱰᱮ ᱫᱚ ᱦᱩᱭᱩᱜ ᱠᱟᱱᱟ ᱠᱟᱛᱷᱟ, ᱩᱱᱤᱭᱟᱜ ᱪᱟᱣᱨᱤᱭᱟ ᱢᱮᱞᱟ ᱛᱟᱦᱮᱸ ᱠᱟᱱᱟ, ᱟᱨ ᱟᱹᱰᱤ ᱚᱱᱟ ᱥᱮᱫᱟᱭ ᱦᱟᱯᱲᱟᱢ ᱠᱚ ᱚᱱᱟ ᱠᱚ ᱧᱮᱞᱚᱜ ᱛᱟᱦᱮᱸᱫ, ᱡᱟᱦᱟᱸ ᱠᱚ ᱢᱟᱹᱡᱷᱤ ᱢᱟᱯᱟᱡᱷᱤ ᱚᱲᱟᱜ ᱠᱤᱝᱵᱟ ᱵᱷᱟᱜᱮ ᱚᱲᱟᱜ ᱦᱚᱸ, ᱠᱤᱥᱟᱹᱬ ᱚᱲᱟᱜ ᱠᱚᱨᱮ ᱦᱚᱸ, ᱚᱱᱟ ᱠᱚ ᱵᱮᱱᱟᱣ ᱟᱠᱟᱫ ᱫᱚ, ᱚᱱᱟ ᱤᱭᱟᱹ ᱠᱚ ᱵᱮᱱᱟᱣᱟ, ᱛᱷᱟᱢᱵᱤ ᱠᱚ ᱵᱮᱱᱟᱣᱟ ᱵᱚᱲ ᱛᱮ᱾ ᱚᱱᱠᱟᱱᱟᱜ ᱚᱸᱰᱮ ᱵᱮᱱᱟᱣ ᱛᱟᱦᱮᱸ ᱠᱟᱱ ᱛᱟᱭᱟ᱾ ᱟᱨ ᱱᱚᱰᱮ ᱜᱮ ᱚᱞ ᱵᱤᱞ ᱛᱟᱦᱮᱸ ᱟᱭ, ᱱᱚᱰᱮ ᱫᱩᱲᱩᱵ ᱛᱟᱦᱮᱸ ᱟᱭ, ᱠᱟᱱᱟ, ᱠᱚᱴᱩᱠ ᱦᱚᱲᱢᱚ ᱛᱮ ᱛᱟᱦᱮᱱᱟᱭ᱾ ᱤᱧ ᱧᱮᱞ ᱟᱠᱟᱫᱮᱭᱟᱹᱧ, ᱮᱵᱚᱝ ᱜᱩᱡᱩᱜ ᱞᱟᱦᱟ ᱫᱷᱟᱹᱵᱤᱡ ᱫᱚ ᱤᱧ ᱧᱮᱞ ᱟᱠᱟᱫᱮᱭᱟᱹᱧ᱾ ᱟᱨ ᱪᱷᱚᱵᱤ ᱯᱚᱨᱡᱚᱱᱛᱚᱧ ᱛᱟᱦᱮᱸ ᱠᱟᱱᱟ, ᱮᱠᱷᱚᱱᱳ ᱯᱚᱨᱡᱚᱱᱛᱚ ᱤᱧ ᱜᱮ ᱵᱟᱧᱪᱟᱣ ᱢᱤᱱᱟᱹᱧᱟ, ᱡᱟᱦᱟᱸ ᱩᱱᱤᱭᱟᱜ ᱪᱷᱚᱵᱤ ᱠᱚ ᱠᱤᱝᱵᱟ ᱦᱚᱲ, ᱢᱟᱱᱮ ᱟᱹᱰᱤᱜᱟᱱ ᱠᱟᱛᱷᱟ ᱫᱚᱠᱚ ᱞᱟᱹᱭ ᱫᱟᱲᱮᱭᱟᱜᱼᱟ᱾ ᱤᱧ ᱠᱷᱚᱱ ᱟᱨᱚ ᱤᱧ ᱫᱟᱫᱟᱭ ᱛᱟᱦᱮᱸ ᱠᱟᱱᱟ ᱨᱟᱢᱪᱚᱸᱫᱽᱨᱚ ᱥᱚᱨᱮᱱ, ᱩᱱᱤ ᱦᱚᱸ ᱤᱧ ᱞᱟᱦᱟᱨᱮ ᱢᱟᱹᱡᱷᱤ ᱛᱟᱦᱮᱸ ᱠᱟᱱᱟᱭ᱾ ᱛᱟᱨᱯᱚᱨ ᱩᱱᱤ ᱯᱚᱨᱮ ᱤᱧ ᱢᱟᱹᱡᱷᱤᱭᱮᱱᱟ᱾ ᱟᱪᱪᱷᱟ᱾ ᱮᱠᱷᱚᱱ ᱫᱚ ᱢᱟᱹᱡᱷᱤ ᱠᱟᱱ ᱨᱮᱦᱚᱸ ᱤᱧ ᱫᱚ ᱵᱚᱠᱚᱧ ᱦᱚᱸ ᱢᱟᱹᱡᱷᱤᱧ ᱧᱮᱞ ᱛᱟᱞᱮᱭᱟ ᱢᱤᱫᱴᱟᱝ᱾ ᱮᱠᱫᱚᱢ, ᱮᱠᱫᱚᱢ᱾ ᱤᱧ ᱵᱚᱠᱚᱧ ᱢᱟᱹᱡᱷᱤ ᱦᱩᱭ ᱠᱟᱱᱟ᱾ ᱦᱳᱭ, ᱟᱫᱚ ᱡᱟᱭᱦᱳᱠ, ᱫᱤᱥᱚᱢ ᱦᱚᱲ ᱠᱚ ᱟᱸᱡᱚᱢ ᱥᱟᱸᱜᱮᱭᱮᱫᱼᱟ ᱵᱚᱱ, ᱛᱟᱦᱚᱞᱮ ᱛᱤᱦᱤᱧ ᱮᱢᱚᱱ ᱢᱤᱫᱴᱮᱡ ᱥᱩᱯᱩᱨ ᱦᱚᱲ ᱥᱟᱞᱟᱜ ᱵᱚᱱ ᱧᱟᱯᱟᱢ ᱠᱟᱱᱟ, ᱱᱩᱭ ᱡᱟᱦᱟᱸᱭ ᱯᱩᱨᱱᱚ ᱪᱚᱱᱫᱨᱚ ᱜᱚᱝᱠᱮ ᱨᱮᱱ ᱡᱟᱦᱟᱸᱭ ᱟᱡ ᱵᱟᱵᱟ ᱠᱟᱱᱟᱭ, ᱱᱚᱵᱤᱱ ᱥᱚᱨᱮᱱ᱾ ᱦᱮᱸ᱾ ᱩᱱᱤ ᱱᱚᱵᱤᱱ ᱥᱚᱨᱮᱱ ᱜᱚᱝᱠᱮ ᱟᱨ ᱟᱵᱚᱨᱮᱱ ᱡᱟᱦᱟᱸᱭ ᱠᱚᱵᱤ ᱜᱩᱨᱩ ᱢᱤᱫ ᱛᱮ ᱴᱤᱪᱟᱨ ᱠᱤᱱ ᱛᱟᱦᱮᱸ ᱠᱟᱱᱟ᱾ ᱦᱮᱸ᱾ ᱟᱨ ᱢᱤᱫ ᱛᱮ ᱩᱱᱠᱤᱱ ᱠᱤᱱ ᱥᱤᱠᱠᱷᱚᱠᱚᱛᱟ ᱟᱠᱟᱫᱼᱟ᱾ ᱩᱱᱟᱹᱜ ᱥᱩᱯᱩᱨ ᱨᱮᱱ ᱦᱚᱲ ᱥᱟᱞᱟᱜ ᱵᱚᱱ ᱧᱟᱯᱟᱢ ᱠᱟᱱᱟ᱾ ᱟᱪᱪᱷᱟ ᱜᱚᱝᱠᱮ, ᱠᱟᱹᱴᱤᱡ ᱱᱚᱰᱮ ᱦᱟᱸᱜ ᱡᱟᱦᱟᱸ ᱠᱟᱛᱷᱟᱢ ᱨᱚᱲ ᱤᱫᱤ ᱠᱮᱫ ᱜᱮᱭᱟ, ᱡᱚᱭᱯᱟᱞ ᱥᱤᱝ ᱢᱩᱱᱰᱟ᱾ ᱦᱮᱸ᱾ ᱱᱩᱭ ᱥᱟᱞᱟᱜ ᱦᱚᱸ ᱵᱟᱝᱢᱟ ᱟᱡ ᱢᱤᱫᱴᱮᱱ ᱥᱚᱢᱯᱚᱨᱠᱚ ᱡᱚᱲᱟᱣ ᱞᱮᱱ ᱛᱟᱠᱚᱣᱟ ᱢᱤᱫᱴᱮᱱ ᱟᱱᱫᱳᱞᱚᱱ ᱞᱟᱹᱜᱤᱫ ᱛᱮ᱾ ᱟᱫᱚ ᱪᱮᱫ ᱞᱮᱠᱟᱱ ᱟᱱᱫᱳᱞᱚᱱ ᱥᱟᱯᱲᱟᱣ ᱠᱚ ᱞᱟᱹᱜᱤᱫ? ᱟᱹᱫᱤᱵᱟᱹᱥᱤ ᱠᱚ ᱢᱤᱫ ᱠᱚ ᱞᱟᱹᱜᱤᱫ, ᱡᱟᱦᱟᱸ ᱫᱚ ᱠᱷᱨᱤᱥᱴᱟᱱ ᱠᱷᱚᱡ ᱵᱟᱧᱪᱟᱜ ᱞᱟᱹᱜᱤᱫ, ᱥᱮ ᱪᱮᱫᱟᱜ ᱩᱱᱠᱩ ᱪᱮᱫ ᱟᱱᱫᱳᱞᱚᱱ ᱤᱫᱤ ᱠᱟᱛᱮ ᱟᱠᱚ ᱠᱚ ᱢᱤᱫᱚᱜ ᱠᱟᱱ ᱛᱟᱦᱮᱸ ᱠᱟᱱᱟ? ᱡᱟᱦᱟᱸ ᱟᱱᱫᱳᱞᱚᱱ ᱦᱩᱭᱩᱜ ᱠᱟᱱ ᱛᱟᱦᱮᱸᱫ, 30 ᱫᱚᱥᱚᱠ ᱨᱮᱱᱟᱜ ᱟᱱᱫᱳᱞᱚᱱ ᱫᱚ ᱡᱟᱹᱛᱤᱵᱟᱫᱤ ᱟᱱᱫᱳᱞᱚᱱ ᱛᱟᱦᱮᱸ ᱠᱟᱱᱟ᱾ ᱢᱮᱱᱠᱷᱟᱱ ᱚᱱᱟ ᱠᱷᱟᱹᱞᱤ ᱠᱷᱨᱤᱥᱴᱟᱱ ᱵᱟᱝ, ᱡᱟᱹᱛᱤᱵᱟᱫᱤ ᱟᱱᱫᱳᱞᱚᱱ ᱱᱚᱝᱠᱟ ᱢᱤᱫᱴᱟᱝ ᱟᱱᱟᱴ ᱥᱤᱨᱡᱟᱹᱣᱮᱱ ᱛᱟᱵᱚᱱᱟ 30 ᱫᱚᱥᱚᱠ ᱨᱮ, ᱡᱮ ᱩᱱ ᱫᱚ ᱦᱩᱭᱩᱜ ᱠᱟᱱᱟ ᱡᱟᱛᱤᱭᱚ ᱠᱚᱝᱜᱨᱮᱥ ᱜᱮ ᱦᱩᱭᱩᱜ ᱠᱟᱱᱟ ᱱᱚᱣᱟ ᱩᱱ ᱫᱚ ᱨᱟᱡᱽᱱᱤᱛᱤ ᱨᱮ, ᱟᱵᱚᱱᱟᱜ ᱟᱱᱫᱳᱞᱚᱱ ᱫᱚ 1899 ᱫᱷᱟᱹᱵᱤᱡ ᱫᱚ ᱦᱩᱭᱩᱜ ᱠᱟᱱᱟ ᱛᱟᱦᱮᱸ ᱠᱟᱱ ᱛᱟᱵᱚᱱᱟ ᱟᱵᱚ ᱥᱤᱫᱩ ᱠᱟᱹᱱᱦᱩ ᱮᱵᱚᱝ ᱵᱟᱵᱟ ᱛᱤᱞᱠᱟᱹ ᱢᱟᱹᱡᱷᱤ ᱠᱚᱣᱟᱜ ᱯᱨᱟᱭ 150 ᱵᱚᱪᱷᱚᱨ ᱞᱮᱠᱟ ᱞᱟᱹᱲᱦᱟᱹᱭ᱾ ᱛᱟᱨᱯᱚᱨᱮ ᱵᱷᱟᱨᱚᱛ ᱡᱚᱠᱷᱚᱱ ᱞᱟᱹᱲᱦᱟᱹᱭ ᱦᱮᱡ ᱮᱱ ᱛᱟᱵᱚᱱᱟ, ᱦᱮᱡ ᱠᱟᱱᱟ ᱠᱟᱛᱷᱟ ᱡᱟᱛᱤᱭᱚᱛᱟᱵᱟᱫᱤ ᱟᱱᱫᱳᱞᱚᱱ, ᱩᱱ ᱡᱟᱛᱤᱭᱚᱛᱟᱵᱟᱫᱤ ᱟᱱᱫᱳᱞᱚᱱ ᱦᱚᱸ ᱢᱤᱫᱴᱟᱝ ᱟᱱᱟᱴ ᱥᱨᱤᱥᱴᱤᱭᱮᱱ ᱛᱟᱵᱚᱱᱟ ᱡᱮ ᱩᱱ ᱫᱚ ᱦᱤᱱᱫᱩ ᱡᱟᱛᱤᱭᱚᱛᱟᱵᱟᱫ ᱠᱚ ᱨᱟᱠᱟᱵ ᱠᱮᱫᱟ, ᱢᱩᱥᱞᱤᱢ ᱡᱟᱛᱤᱭᱚᱛᱟᱵᱟᱫ ᱨᱟᱠᱟᱵ ᱠᱟᱱᱟ᱾ ᱛᱟᱦᱞᱮ ᱟᱵᱚ ᱫᱚ ᱚᱠᱟ ᱫᱷᱟᱨᱮ ᱵᱚᱱ ᱪᱟᱞᱟᱜᱼᱟ? ᱟᱵᱚ ᱛᱚ ᱵᱟᱵᱚᱱ ᱪᱟᱞᱟᱣ ᱫᱟᱲᱮᱭᱟᱜ ᱠᱟᱱᱟ ᱦᱤᱱᱫᱩ ᱫᱷᱟᱨᱮ ᱦᱚᱸ ᱵᱟᱝ, ᱢᱩᱥᱞᱤᱢ ᱫᱷᱟᱨᱮ ᱦᱚᱸ ᱵᱟᱝ, ᱛᱟᱦᱞᱮ ᱟᱹᱫᱤᱵᱟᱹᱥᱤ ᱜᱮ ᱟᱵᱚ ᱫᱚᱵᱚᱱ ᱛᱟᱦᱮᱱᱟ᱾ ᱚᱱᱟᱛᱮ ᱛᱟᱢᱟᱢ ᱡᱟᱦᱟᱸ ᱟᱹᱫᱤᱵᱟᱹᱥᱤ ᱠᱚ ᱡᱩᱢᱤᱫ ᱠᱚ ᱞᱟᱹᱜᱤᱫ ᱡᱚᱭᱯᱟᱞ ᱥᱤᱝ ᱮ ᱢᱤᱫ ᱠᱮᱫᱟ᱾ ᱮᱭ ᱠᱟᱨᱚᱱ ᱩᱱ ᱫᱚ ᱡᱷᱟᱲᱠᱷᱚᱸᱰ ᱟᱱᱫᱳᱞᱚᱱ ᱫᱚ ᱵᱟᱭ ᱛᱟᱭᱚᱢ ᱛᱮ ᱮᱛᱚᱦᱚᱵᱚᱜ ᱠᱟᱱ ᱛᱟᱵᱚᱱᱟ, ᱠᱤᱱᱛᱩ ᱯᱨᱚᱛᱷᱚᱢ ᱟᱹᱫᱤᱵᱟᱹᱥᱤ ᱠᱚ ᱡᱩᱢᱤᱫ ᱞᱟᱹᱜᱤᱫ ᱛᱮᱠᱚ ᱮᱛᱚᱦᱚᱵ ᱠᱮᱫᱟ ᱱᱚᱣᱟ ᱫᱚ, ᱡᱮ ᱛᱟᱢᱟᱢ ᱟᱹᱫᱤᱵᱟᱹᱥᱤ ᱠᱚ ᱡᱩᱢᱤᱫᱚᱜᱼᱟ ᱮᱵᱚᱝ ᱱᱩᱠᱩ ᱫᱚ ᱦᱤᱱᱫᱩ ᱦᱚᱸ ᱵᱟᱝ ᱠᱟᱱᱟ ᱠᱚ ᱟᱨ ᱤᱥᱟᱹᱭ ᱦᱚᱸ ᱵᱟᱝ ᱠᱟᱱᱟ ᱠᱚ᱾ ᱟᱪᱪᱷᱟ ᱜᱚᱢᱠᱮ, ᱱᱚᱰᱮ ᱛᱟᱦᱚᱞᱮ ᱜᱚᱢᱠᱮᱭᱟᱜ ᱡᱟᱦᱟᱸ ᱟᱵᱚ ᱥᱮᱨᱮᱧ ᱫᱩᱨᱟᱹᱝ ᱵᱚᱱ ᱧᱮᱞ ᱟᱠᱟᱫ ᱛᱟᱭᱟ, ᱢᱟᱱᱮ ᱢᱤᱫ ᱠᱟᱛᱷᱟ ᱨᱮ ᱡᱟᱦᱟᱸ ᱟᱵᱚᱨᱮᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱦᱚᱸ ᱟᱹᱫᱤᱵᱟᱹᱥᱤ ᱠᱚ ᱡᱩᱢᱤᱫ ᱨᱮᱱᱟᱜ ᱜᱮ ᱟᱭᱟᱜ ᱩᱭᱦᱟᱹᱨ ᱛᱟᱦᱮᱸ ᱠᱟᱱ ᱛᱟᱭᱟ᱾ ᱚᱱᱟ ᱛᱮᱜᱮ ᱜᱮᱭ ᱚᱞ ᱞᱮᱜᱼᱟ, ᱡᱟᱦᱟᱸ ᱫᱚ ᱦᱳ ᱥᱟᱱᱛᱟᱲ ᱢᱟᱦᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾ ᱚᱱᱟᱜᱮ᱾ ᱱᱚᱣᱟ ᱫᱚ, ᱱᱚᱣᱟ ᱥᱮᱨᱮᱧ ᱫᱚ ᱮᱠᱵᱟᱨᱮ ᱟᱹᱰᱤ ᱥᱚᱴᱷᱤᱠ ᱠᱟᱛᱷᱟ ᱵᱤᱱ ᱞᱟᱹᱭ ᱟᱠᱟᱫ ᱛᱟᱵᱚᱱᱟ᱾ ᱠᱟᱨᱚᱱ ᱩᱭᱦᱟᱹᱨ ᱠᱟᱜ ᱢᱟᱵᱚᱱ, ᱵᱷᱟᱨᱚᱛᱵᱚᱨᱥᱚ ᱨᱮ ᱡᱚᱠᱷᱚᱱ ᱵᱚᱱᱫᱮ ᱢᱟᱛᱚᱨᱚᱢ ᱥᱮᱨᱮᱧᱚᱜ ᱠᱟᱱᱟ, ᱮ ᱠᱟᱱᱟ, ᱵᱚᱱᱫᱮ ᱢᱟᱛᱚᱨᱚᱢ ᱠᱚ ᱥᱮᱨᱮᱧ ᱫᱟᱠᱚ, ᱠᱤᱝᱵᱟ ᱟᱨᱚ ᱮᱴᱟᱜ ᱮᱴᱟᱜ ᱡᱟᱹᱛᱤᱭᱚ ᱥᱚᱝᱜᱤᱛ ᱜᱟᱦᱟᱜ ᱠᱟᱱᱟ, ᱩᱱᱫᱚ ᱟᱹᱫᱤᱵᱟᱹᱥᱤ ᱠᱚᱫᱚ ᱪᱮᱫ ᱥᱚᱝᱜᱤᱛ ᱠᱚ ᱜᱟᱦᱟᱣᱟ? ᱱᱩᱠᱩ ᱫᱚ ᱦᱩᱭᱩᱜ ᱠᱟᱱᱟ ᱫᱤᱠᱩ ᱨᱚᱲ ᱦᱚᱸ ᱵᱟᱠᱚ ᱴᱷᱤᱠᱟᱹᱭᱟ, ᱟᱨ ᱱᱩᱠᱩ ᱫᱚ ᱚᱱᱟ ᱠᱚᱦᱚᱸ ᱵᱟᱠᱚ ᱤᱭᱟᱹᱭᱟ, ᱮᱵᱚᱝ ᱨᱟᱡᱽᱱᱤᱛᱤ ᱡᱟᱭᱜᱟ ᱨᱮᱦᱚᱸ ᱥᱚᱴᱷᱤᱠ ᱡᱟᱭᱜᱟ ᱵᱚᱱ ᱧᱟᱢ ᱮᱫᱟ᱾ ᱠᱟᱨᱚᱱ ᱚᱱᱟ ᱨᱟᱡᱽᱱᱤᱛᱤ ᱦᱚᱸ ᱱᱚᱝᱠᱟ ᱦᱟᱹᱴᱤᱧ ᱜᱚᱫ ᱟᱠᱟᱱᱟ ᱡᱮ ᱟᱫᱷᱟ ᱢᱩᱥᱞᱤᱢ, ᱟᱫᱷᱟ ᱦᱩᱭᱩᱜ ᱠᱟᱱᱟ ᱦᱤᱱᱫᱩ, ᱥᱮᱫ ᱪᱟᱞᱟᱜ ᱠᱟᱱᱟ᱾ ᱡᱚᱫᱤᱭᱳ ᱦᱩᱭᱩᱜ ᱠᱟᱱᱟ ᱢᱤᱫ ᱛᱮᱜᱮ ᱟᱱᱫᱳᱞᱚᱱ ᱛᱟᱦᱮᱸ ᱠᱟᱱᱟ ᱫᱤᱥᱚᱢ ᱥᱟᱫᱷᱤᱱᱚᱛᱟ ᱞᱟᱹᱜᱤᱫ, ᱢᱮᱱᱠᱷᱟᱱ ᱚᱱᱮ ᱡᱮ ᱡᱟᱹᱛᱤᱜᱚᱛᱤ ᱟᱱᱫᱳᱞᱚᱱ ᱧᱩᱛᱩᱢ ᱛᱮ ᱦᱩᱭᱩᱜ ᱠᱟᱱᱟ ᱟᱯᱟᱱ ᱟᱹᱯᱤᱱ ᱜᱚᱫᱚᱜ ᱠᱟᱱᱟ ᱠᱚ ᱦᱚᱲ᱾ ᱱᱚᱜᱼᱚ ᱱᱟ ᱠᱷᱟᱹᱛᱤᱨ ᱱᱚᱣᱟ ᱮᱠᱢᱟᱛᱨᱚ ᱢᱤᱫᱴᱟᱝ ᱜᱮ ᱟᱵᱚᱣᱟᱜ ᱡᱟᱹᱛᱤᱭᱚ ᱥᱚᱝᱜᱤᱛ ᱛᱟᱦᱮᱸ ᱠᱟᱱ ᱛᱟᱵᱚᱱᱟ ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱟᱨ ᱱᱚᱰᱮ ᱡᱟᱹᱛᱤᱭᱚ ᱱᱚᱣᱟ ᱥᱮᱨᱮᱧ ᱞᱟᱹᱜᱤᱫ ᱛᱮᱜᱮᱧ ᱞᱟᱹᱭ ᱫᱚᱦᱚ ᱠᱟᱜ ᱠᱟᱱᱟ, ᱡᱚᱠᱷᱚᱱ ᱵᱤᱱ ᱥᱮᱴᱮᱨ ᱟᱠᱟᱱ ᱜᱮᱛᱟᱵᱚᱱᱟ, ᱛᱟᱦᱚᱞᱮ ᱪᱟᱹᱭᱵᱟᱥᱟ ᱫᱚᱨᱵᱟᱨ ᱡᱚᱠᱷᱚᱱ ᱥᱮᱴᱮᱨᱮᱱ ᱛᱟᱵᱚᱱᱟ, ᱱᱚᱣᱟ ᱪᱟᱹᱭᱵᱟᱥᱟ ᱫᱚᱨᱵᱟᱨ ᱨᱮ ᱵᱟᱸᱠᱩᱲᱟ ᱠᱷᱚᱱ ᱠᱚ, ᱵᱟᱝᱞᱟ ᱠᱷᱚᱱ ᱠᱚ ᱥᱮᱴᱮᱨ ᱞᱮᱱ ᱛᱟᱵᱚᱱᱟ, ᱵᱟᱸᱠᱩᱲᱟ ᱡᱮᱞᱟ ᱠᱷᱚᱱ ᱠᱚ ᱥᱮᱴᱮᱨ ᱞᱮᱱ ᱛᱟᱵᱚᱱᱟ, ᱦᱩᱭᱩᱜ ᱠᱟᱱᱟ ᱯᱩᱴᱷᱤᱵᱟᱹᱲᱤ ᱟᱛᱳ ᱠᱷᱚᱱ ᱦᱩᱭᱩᱜ ᱠᱟᱱᱟ ᱩᱱᱠᱩ ᱥᱚᱨᱫᱟᱨ ᱠᱚ, ᱥᱩᱨᱮᱱ ᱥᱚᱨᱫᱟᱨ ᱧᱩᱛᱩᱢᱟᱱ ᱦᱚᱲ, ᱟᱪᱪᱷᱟ᱾ ᱥᱩᱨᱮᱱᱫᱨᱚᱱᱟᱛᱷ ᱢᱩᱨᱢᱩ, ᱩᱱᱠᱩ ᱫᱚ ᱥᱩᱨᱮᱱ ᱥᱚᱨᱫᱟᱨ ᱠᱚ ᱢᱮᱛᱟ ᱠᱚᱣᱟ᱾ ᱩᱱᱠᱩ ᱫᱚ ᱟᱹᱰᱤ ᱥᱚᱢᱯᱚᱛᱛᱤ ᱢᱟᱹᱞᱤᱠ ᱦᱚᱸ ᱟᱨ ᱱᱚᱝᱠᱟ ᱫᱚᱞ ᱵᱚᱞ ᱛᱮᱦᱚᱸ ᱦᱚᱲ ᱠᱚ ᱛᱟᱦᱮᱸ ᱠᱟᱱᱟ᱾ ᱥᱩᱨᱮᱱ ᱥᱚᱨᱫᱟᱨ ᱛᱟᱦᱮᱸ ᱠᱟᱱᱟ, ᱟᱨ ᱛᱟᱦᱮᱸ ᱠᱟᱱ ᱛᱟᱵᱚᱱᱟ ᱢᱤᱫᱴᱟᱝ ᱧᱩᱛᱩᱢᱟᱱ ᱦᱚᱲ ᱦᱩᱭᱩᱜ ᱠᱟᱱᱟ ᱢᱚᱱᱛᱨᱤ ᱯᱚᱨᱮ ᱦᱩᱭᱩᱜ ᱠᱟᱱᱟ ᱮᱢᱯᱤ ᱚᱢᱤᱭᱚ ᱠᱩᱢᱟᱨ ᱠᱤᱥᱠᱩ, ᱵᱟᱝᱞᱟ ᱨᱤᱱᱤᱡ᱾ ᱟᱪᱪᱷᱟ᱾ ᱟᱨᱮ ᱛᱟᱦᱮᱸ ᱠᱟᱱ ᱛᱟᱵᱚᱱᱟ ᱱᱚᱛᱮ ᱱᱚᱰᱮ ᱠᱷᱚᱱ ᱠᱚ ᱛᱟᱦᱮᱸ ᱠᱟᱱᱟ, ᱱᱚᱣᱟ ᱢᱮᱫᱽᱱᱤᱯᱩᱨ ᱠᱷᱚᱱᱟᱜ ᱛᱟᱦᱮᱸ ᱠᱟᱱᱟ ᱤᱧ ᱵᱟᱵᱟ ᱱᱚᱵᱤᱱ ᱥᱚᱨᱮᱱ᱾ ᱟᱨ ᱛᱟᱦᱮᱸ ᱠᱟᱱᱟ ᱤᱧ ᱦᱩᱰᱤᱧ ᱵᱟ ᱦᱚᱲ, ᱩᱱᱤ ᱦᱩᱭᱩᱜ ᱠᱟᱱᱟ ᱯᱨᱚᱛᱷᱚᱢ ᱮᱢᱯᱤ, ᱮᱢᱮᱞᱮ ᱛᱟᱦᱮᱸ ᱠᱟᱱᱟᱭ, ᱢᱚᱝᱜᱚᱞ ᱪᱚᱸᱫᱽᱨᱚ ᱛᱩᱨᱠᱩᱞᱟᱹ ᱥᱚᱨᱮᱱ, ᱱᱟᱭᱠᱮ ᱢᱚᱝᱜᱚᱞ ᱥᱚᱨᱮᱱ᱾ ᱟᱪᱪᱷᱟ᱾ ᱟᱨ ᱨᱟᱢᱪᱟᱸᱫᱽ ᱢᱩᱨᱢᱩ᱾ ᱟᱫᱚ ᱱᱩᱠᱩ ᱡᱚᱠᱷᱚᱱ ᱠᱚ ᱪᱟᱞᱟᱣ ᱠᱟᱱᱟ, ᱦᱩᱭᱩᱜ ᱠᱟᱱᱟ ᱫᱚᱨᱵᱟᱨ ᱨᱮ, ᱦᱩᱭᱩᱜ ᱠᱟᱱᱟ ᱪᱟᱹᱭᱵᱟᱥᱟ ᱫᱚᱨᱵᱟᱨ ᱨᱮ, ᱩᱱ ᱡᱚᱠᱷᱚᱱ ᱵᱟᱝᱞᱟ ᱡᱚᱠᱷᱚᱱ ᱦᱚᱦᱚᱣᱟᱫ ᱠᱮᱭᱟ ᱠᱚ ᱡᱮ ᱵᱟᱝᱞᱟ ᱠᱚ ᱛᱟᱦᱚᱞᱮ ᱫᱮᱞᱟ ᱞᱟᱹᱭ ᱯᱮ, ᱦᱩᱭᱩᱜ ᱠᱟᱱᱟ ᱟᱯᱮ ᱦᱚᱸ ᱦᱩᱭᱩᱜ ᱯᱮ᱾ ᱟᱫᱚ ᱞᱟᱹᱭ ᱫᱟᱠᱚ ᱛᱟᱦᱚᱞᱮ ᱚᱢᱤᱭᱚ ᱵᱟᱹᱵᱩ ᱫᱚ ᱟᱹᱰᱤ ᱢᱟᱨᱟᱝ ᱦᱚᱲ ᱠᱟᱱ ᱛᱟᱵᱚᱱᱟᱭ, ᱚᱢᱤᱭᱚ ᱠᱤᱥᱠᱩ, ᱩᱱ ᱢᱟᱨᱟᱝ ᱯᱚᱱᱰᱤᱛ ᱦᱚᱲ ᱠᱟᱱᱟᱭ, ᱦᱩᱭᱩᱜ ᱠᱟᱱᱟ, ᱛᱟᱦᱚᱞᱮ ᱱᱩᱭ ᱜᱮ ᱞᱟᱹᱭᱟᱭ᱾ ᱞᱟᱹᱭ ᱠᱟᱛᱮ ᱡᱚᱠᱷᱚᱱ ᱪᱟᱞᱟᱣ ᱮᱱᱟ ᱵᱟᱝᱞᱟ ᱛᱮ ᱮᱛᱚᱦᱚᱵ ᱞᱟᱦᱟ, ᱟᱫᱚ ᱠᱚ ᱢᱮᱛᱟᱭ ᱠᱟᱱᱟ, "ᱵᱟᱝ, ᱵᱟᱝᱞᱟ ᱛᱮ ᱟᱞᱚᱢ ᱞᱟᱹᱭᱟ, ᱟᱢ ᱥᱟᱱᱛᱟᱲ ᱛᱮᱜᱮ ᱞᱟᱹᱭ ᱦᱩᱭᱩᱜ ᱛᱟᱢᱟ, ᱟᱨ ᱵᱟᱝᱠᱷᱟᱱ ᱮᱴᱟᱜ ᱛᱮ ᱞᱟᱹᱭ ᱢᱮ᱾" ᱩᱱ ᱡᱚᱠᱷᱚᱱ ᱦᱚᱲ ᱫᱚᱢᱮ ᱠᱚ ᱠᱟᱹᱣᱨᱟᱹᱣ ᱠᱮᱫᱟ᱾ ᱟᱫᱚ ᱵᱟᱸᱠᱩᱲᱟ ᱡᱮᱞᱟ ᱨᱤᱱᱤᱡ ᱦᱩᱭᱩᱜ ᱠᱟᱱᱟ ᱠᱟᱛᱷᱟ ᱦᱟᱛᱠᱟᱴᱟ ᱨᱤᱱᱤᱡ ᱟᱹᱰᱤ ᱢᱟᱱᱚᱛᱟᱱ ᱦᱚᱲ ᱢᱚᱦᱮᱱᱫᱨᱚᱱᱟᱛᱷ ᱥᱚᱨᱮᱱ, ᱩᱱᱤ ᱢᱮᱛᱟᱭ ᱠᱟᱱᱟᱭ, "ᱦᱟᱲᱟᱢ, ᱵᱟᱵᱟ, ᱢᱟ ᱟᱢ ᱛᱤᱸᱜᱩᱱ ᱢᱮ, ᱟᱢ ᱢᱤᱫᱴᱟᱝ ᱥᱮᱨᱮᱧ ᱞᱮ ᱢᱟ, ᱟᱢ ᱥᱮᱨᱮᱧ ᱢᱮ, ᱦᱚᱲ ᱠᱚ ᱠᱟᱹᱣᱞᱟᱹᱣ ᱜᱚᱫ ᱠᱟᱱᱟ᱾" ᱟᱪᱪᱷᱟ᱾ ᱩᱱ ᱡᱚᱠᱷᱚᱱ ᱡᱚᱠᱷᱚᱱ ᱫᱮᱵᱚᱱ ᱛᱮᱠᱚ ᱟᱹᱫᱤᱵᱟᱹᱥᱤ ᱥᱤᱵᱤᱨ ᱨᱮ ᱥᱮᱨᱮᱧ ᱠᱮᱫᱟ, ᱦᱚᱲ ᱠᱚ ᱞᱟᱹᱭ ᱠᱮᱫᱟ, ᱚᱱᱟ ᱪᱟᱹᱭᱵᱟᱥᱟ ᱫᱚᱨᱵᱟᱨ ᱨᱮ ᱜᱟᱭᱤ ᱟᱣᱩᱨ ᱜᱟᱭᱤ, ᱩᱱ ᱢᱟᱨᱟᱝ ᱯᱮᱱᱰᱮᱞ ᱮᱠᱵᱟᱨᱮ ᱥᱚᱵᱩᱡ ᱛᱮᱠᱚ ᱮᱥᱮᱫ ᱪᱟᱵᱟ ᱟᱠᱟᱫᱟ᱾ ᱟᱫᱚ ᱠᱚ ᱮᱠᱵᱟᱨᱮ ᱠᱚ, ᱟᱫᱚ ᱠᱚᱴᱷᱤᱱ ᱠᱚ ᱫᱚᱢᱮ ᱠᱚ ᱨᱟᱹᱥᱠᱟᱹᱭᱮᱱᱟ᱾ ᱮᱠᱫᱚᱢ᱾ ᱟᱨ ᱱᱚᱣᱟ ᱫᱮᱵᱚᱱ ᱛᱮᱠᱚ ᱟᱹᱫᱤᱵᱟᱹᱥᱤ ᱵᱤᱨᱩᱫᱽ ᱫᱚ ᱩᱱ ᱠᱷᱚᱱ ᱜᱮ ᱟᱵᱚᱣᱟᱜ ᱱᱚᱣᱟ ᱡᱟᱹᱛᱤᱭᱚ ᱥᱮᱨᱮᱧ ᱞᱮᱠᱟᱛᱮ ᱱᱤᱛ ᱯᱚᱨᱡᱚᱱᱛᱚ ᱢᱚᱨᱡᱟᱫᱟ ᱵᱚᱱ ᱮᱢ ᱟᱠᱟᱫᱟ᱾ ᱮᱠᱫᱚᱢ, ᱮᱠᱫᱚᱢ, ᱮᱠᱫᱚᱢ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫ ᱟᱵᱚᱱ, ᱜᱚᱢᱠᱮᱭᱟᱜ ᱡᱟᱦᱟᱸ ᱥᱮᱨᱮᱧ ᱨᱟᱥᱟ ᱡᱟᱦᱟᱸᱭ ᱟᱹᱲᱛᱤ ᱞᱮᱜᱼᱟ, ᱩᱱ ᱢᱟᱨᱟᱝ ᱢᱤᱫᱴᱮᱡ, ᱩᱱᱟᱹᱜ ᱜᱟᱱ ᱦᱚᱲ ᱠᱚ ᱡᱟᱣᱨᱟ ᱞᱮᱱᱟ, ᱩᱱᱠᱩ ᱛᱟᱞᱟᱨᱮ ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱚ᱾ ᱦᱳ ᱥᱟᱱᱛᱟᱲ ᱢᱟᱦᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾ ᱱᱚᱣᱟ ᱟᱵᱚᱣᱟᱜ ᱡᱟᱹᱛᱤᱭᱚᱛᱟ ᱥᱚᱝᱜᱤᱛ ᱡᱮᱢᱚᱱ ᱡᱚᱱᱚᱜᱚᱱᱚ ᱢᱚᱱᱚ ᱠᱟᱱᱟ, ᱢᱮᱱᱠᱷᱟᱱ ᱥᱟᱱᱛᱟᱲ ᱠᱚᱣᱟᱜ ᱥᱮ ᱟᱵᱚᱣᱟᱜ ᱟᱹᱫᱤᱵᱟᱹᱥᱤ ᱠᱚ ᱞᱟᱹᱜᱤᱫ ᱡᱟᱦᱟᱸ ᱱᱚᱣᱟ ᱡᱟᱹᱛᱤᱭᱚ, ᱡᱟᱦᱟᱸ ᱟᱵᱚᱣᱟᱜ ᱥᱮᱨᱮᱧ ᱠᱟᱱ ᱛᱟᱵᱚᱱᱟ, ᱱᱚᱣᱟ ᱫᱚ ᱦᱳ ᱥᱟᱱᱛᱟᱲ ᱢᱟᱦᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾